ᱞᱟᱜᱟᱫ, ᱦᱟᱯᱮ ᱥᱮ, ᱦᱟᱯᱮ ᱥᱮ, ᱦᱟᱯᱮ ᱥᱮ, ᱛᱤᱸᱜᱩ ᱞᱮᱱ ᱢᱮ, ᱛᱤᱸᱜᱩ ᱞᱮᱱ ᱢᱮ᱾ ᱚᱠᱚᱭ ᱱᱟᱭ ᱥᱟᱸᱜᱟᱛ ᱟᱹᱫᱤᱧᱟ ᱱᱚᱣᱟ ᱛᱟᱞᱟ ᱠᱩᱞᱦᱤ ᱨᱮᱫᱚ? ᱮ ᱥᱟᱸᱜᱟᱛ, ᱱᱟᱛᱮ, ᱱᱟᱛᱮ, ᱤᱧ ᱜᱮ ᱫᱟᱢᱯᱟ ᱥᱟᱸᱜᱟᱛ, ᱱᱟᱦᱟᱜ ᱪᱮᱛᱟᱱ ᱨᱮ, ᱪᱮᱛᱟᱱ ᱥᱮᱱ ᱠᱚᱭᱚᱜ ᱢᱮ᱾ ᱮ ᱥᱟᱸᱜᱟᱛ, ᱟᱢ ᱜᱮ ᱵᱟ? ᱦᱳᱭ ᱥᱟᱸᱜᱟᱛ, ᱤᱧ ᱜᱮ᱾ ᱱᱟᱣᱟ ᱱᱟᱣᱟ ᱜᱮ ᱱᱟᱦᱟᱜ ᱤᱧ ᱠᱟᱹᱢᱤ ᱠᱟᱱᱟ, ᱴᱮᱱᱴ ᱵᱟᱢ ᱧᱮᱞᱤᱧ ᱠᱟᱱᱟ᱾ ᱟᱪᱪᱷᱟ᱾ ᱦᱟᱯᱮ, ᱦᱟᱯᱮᱧ ᱟᱬᱜᱚ ᱞᱮᱱ ᱜᱮ, ᱦᱟᱯᱮ᱾ ᱟᱞᱮ ᱫᱚ ᱦᱮᱡ ᱠᱟᱛᱮ ᱱᱚᱜᱼᱚᱭ ᱱᱩᱱᱟᱹᱜ ᱰᱷᱮᱨ ᱞᱮ ᱠᱟᱹᱢᱤ ᱠᱮᱫ ᱜᱮᱭᱟ, ᱵᱟᱢ ᱧᱮᱞᱟ᱾ ᱦᱚᱞᱟ ᱨᱮᱞᱮ ᱥᱮᱴᱮᱨ ᱟᱠᱟᱱ ᱫᱚ᱾ ᱟᱫᱚ ᱥᱟᱸᱜᱟᱛ, ᱱᱮᱛᱟᱨ ᱫᱚ ᱱᱚᱣᱟ ᱠᱚᱢ ᱠᱟᱹᱢᱤᱭᱮᱫᱼᱟ ᱵᱟ? ᱦᱳᱭ, ᱱᱮᱛᱟᱨ ᱫᱚ ᱱᱚᱣᱟ ᱠᱚ ᱠᱟᱹᱴᱤᱡ ᱠᱟᱹᱢᱤ ᱵᱟᱲᱟ ᱧᱚᱜ ᱦᱩᱭᱩᱜ ᱠᱟᱱᱟ᱾ ᱟᱫᱚ ᱪᱮᱫ ᱥᱟᱸᱜᱟᱛ, ᱟᱹᱰᱤ ᱫᱤᱱ ᱯᱚᱨᱮ ᱧᱟᱯᱟᱢ ᱦᱩᱭ ᱠᱟᱱᱟ᱾ ᱦᱟᱺᱰᱤ ᱚᱠᱟ ᱥᱮᱫ ᱨᱮ ᱧᱟᱢᱚᱜᱼᱟ, ᱦᱟᱺᱰᱤ? ᱱᱮᱛᱟᱨ ᱫᱚᱢ ᱪᱚᱞᱮᱜᱼᱟ? ᱮ ᱥᱟᱸᱜᱟᱛ, ᱴᱮᱱᱴ ᱠᱟᱹᱢᱤ ᱠᱚᱲᱟ ᱯᱟᱨᱟ ᱵᱟᱢ ᱧᱩ ᱞᱮᱠᱷᱟᱱ ᱱᱚᱣᱟ ᱪᱮᱛᱟᱱ ᱪᱤᱠᱟᱛᱮᱢ ᱫᱮᱡᱚᱜᱼᱟ ᱢᱟᱥᱮ? ᱦᱳᱭ, ᱚᱱᱟ ᱦᱚᱸ ᱠᱟᱛᱷᱟ ᱜᱮ᱾ ᱮ ᱥᱟᱸᱜᱟᱛ, ᱚᱱᱮ ᱚᱸᱰᱮ ᱜᱮ ᱫᱚ, ᱚᱱᱮ ᱚᱱᱟ ᱚᱲᱟᱜ ᱨᱮᱜᱮ ᱠᱚ ᱫᱚᱦᱚ ᱵᱟᱲᱟᱭᱟ᱾ ᱚᱱᱟ ᱚᱲᱟᱜ ᱨᱮ ᱧᱟᱢᱚᱜ ᱠᱟᱱᱟ? ᱦᱳᱭ᱾ ᱡᱟᱵᱮ ᱦᱳ, ᱟᱹᱰᱤ ᱪᱮᱦᱨᱟ ᱥᱚᱱᱫᱷᱟᱱᱮᱢ ᱧᱟᱢ ᱟᱹᱫᱤᱧᱟ ᱥᱩᱨ ᱨᱮ᱾ ᱤᱧ ᱱᱤᱛᱚᱜ ᱫᱚ ᱱᱟᱦᱟᱜ ᱧᱩ ᱠᱮᱴᱮᱡ ᱠᱟᱛᱮ ᱱᱚᱣᱟ ᱠᱚᱫᱚ ᱨᱤᱛ ᱢᱚᱛ ᱱᱟᱦᱟᱜ ᱤᱧ ᱪᱷᱩᱴᱟᱹᱜᱼᱟ᱾ ᱦᱳᱭ᱾ ᱮ ᱥᱟᱸᱜᱟᱛ, ᱮ ᱥᱟᱸᱜᱟᱛ, ᱟᱹᱰᱤ ᱫᱤᱱ ᱯᱚᱨᱮ ᱧᱟᱯᱟᱢ ᱦᱩᱭ ᱠᱟᱱᱟ᱾ ᱪᱚᱞᱚ ᱥᱮ ᱠᱟᱹᱴᱤᱡ ᱥᱟᱭᱤᱰ ᱥᱮᱱ ᱨᱮ ᱫᱩᱲᱩᱵ ᱧᱚᱜ ᱠᱟᱛᱮ ᱞᱟᱝ ᱨᱚᱯᱚᱲᱟ, ᱫᱚᱠᱛᱟ ᱠᱚ ᱠᱟᱹᱴᱤᱡ ᱞᱟᱝ ᱡᱚᱢ ᱵᱟᱲᱟ ᱧᱚᱜᱟ᱾ ᱦᱳᱭ ᱛᱚᱵᱮ, ᱫᱮᱞᱟ᱾ ᱫᱮᱞᱟ᱾ ᱭᱟ, ᱱᱩᱭ ᱠᱚᱲᱟ ᱫᱚᱭ ᱚᱠᱟᱭᱮᱱᱟᱭ? ᱴᱮᱱᱴ ᱢᱟᱨᱟᱣᱤᱧ ᱵᱷᱮᱡᱟ ᱠᱮᱫᱮᱭᱟ, ᱢᱮᱛᱟᱭ ᱠᱟᱹᱱᱟᱹᱧ, "ᱞᱚᱜᱚᱱ ᱫᱷᱟᱨᱟ ᱱᱚᱣᱟ ᱴᱮᱱᱴ ᱢᱟᱨᱟᱣ ᱢᱮ, ᱵᱟᱯᱞᱟ ᱦᱮᱱᱟᱜᱼᱟ ᱟᱨ ᱵᱟᱨᱥᱤᱧ ᱯᱚᱨᱮ᱾" ᱭᱟ, ᱴᱮᱱᱴ ᱢᱟᱨᱟᱣ ᱜᱮ ᱵᱟᱝ ᱪᱟᱵᱟᱜ ᱠᱟᱱ ᱫᱚ᱾ ᱪᱤᱠᱟᱹᱛᱮ ᱱᱩᱭ ᱫᱚ ᱠᱟᱹᱢᱤ ᱨᱮᱫᱚᱧ ᱨᱚᱜᱽᱲᱟᱭᱟ ᱢᱟᱥᱮ? ᱚᱠᱟᱨᱤᱧ ᱧᱟᱢᱮᱭᱟ? ᱚᱠᱟᱭᱮᱱᱟᱭ ᱱᱩᱭ ᱦᱚᱲ ᱫᱚ? ᱭᱟ, ᱚᱸᱰᱮ ᱫᱚ ᱚᱠᱚᱭ ᱠᱩᱲᱤ ᱥᱟᱞᱟᱜ ᱩᱱᱤ ᱫᱚᱭ ᱫᱩᱲᱩᱵ ᱟᱠᱟᱱᱟ? ᱦᱟᱯᱮ ᱥᱮᱧ ᱪᱟᱞᱟᱣ ᱞᱮᱱ ᱜᱮ᱾ No, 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 no. ᱵᱟᱢ ᱴᱷᱤᱠᱟᱹᱧ ᱠᱟᱱᱟ ᱵᱟᱝ? ᱮ ᱥᱟᱸᱜᱟᱛ᱾ ᱱᱩᱱᱤ ᱜᱮ ᱢᱟᱹᱞᱤᱠ ᱫᱚ, ᱱᱩᱭ ᱜᱮ ᱢᱟᱹᱞᱤᱠ᱾ ᱵᱟᱢ ᱴᱷᱤᱠᱟᱹᱧ ᱠᱟᱱᱟ? ᱱᱩᱭ ᱫᱚ ᱟᱞᱮ ᱴᱮᱱᱴ ᱢᱟᱹᱞᱤᱠ ᱛᱟᱞᱮ᱾ ᱚᱦᱚ᱾ ᱮᱭᱟ ᱫᱟᱢᱯᱩ᱾ ᱫᱟᱢᱯᱩ ᱫᱚ ᱵᱟᱝᱟ᱾ ᱫᱤᱱ ᱜᱮ ᱯᱚᱨᱮᱧ ᱢᱮᱛᱟᱢᱟ ᱫᱟᱢᱯᱟ ᱦᱚᱧ ᱢᱮ, ᱪᱮᱫᱟᱜ ᱫᱤᱱ ᱜᱮ ᱫᱟᱢᱯᱩ ᱫᱟᱢᱯᱩᱢ ᱦᱚᱦᱚᱭᱤᱧᱟ? ᱟᱪᱪᱷᱟ, ᱴᱷᱤᱠ ᱜᱮᱭᱟ, ᱫᱟᱢᱯᱟ, ᱦᱮᱸ? ᱦᱚᱸ, ᱫᱟᱢᱯᱟ, ᱤᱧ ᱫᱚ᱾ ᱟᱢ ᱢᱟ ᱱᱚᱰᱮ ᱚᱠᱟ ᱛᱮᱵᱚᱱ ᱦᱮᱡ ᱟᱠᱟᱱᱟ? ᱴᱮᱱᱴ ᱠᱟᱹᱢᱤ, ᱴᱮᱱᱴ ᱠᱟᱹᱢᱤ᱾ ᱴᱮᱱᱴ ᱠᱟᱹᱢᱤ ᱵᱚᱱ ᱦᱮᱡ ᱟᱠᱟᱱᱟ᱾ ᱦᱮᱸ᱾ ᱵᱟᱰᱟᱭ ᱜᱮᱭᱟᱢ? ᱦᱮᱸ᱾ ᱦᱮᱸ? ᱵᱟᱨᱥᱤᱧ ᱯᱚᱨᱮ ᱱᱚᱰᱮ ᱵᱟᱯᱞᱟ᱾ ᱵᱟᱯᱞᱟ ᱦᱩᱭᱩᱜᱼᱟ, ᱜᱚᱜᱚ ᱵᱟᱯᱞᱟ, ᱟᱵᱚ ᱢᱟ ᱵᱟᱵᱚ ᱵᱟᱯᱞᱟᱜᱼᱟ᱾ ᱠᱩᱲᱤ ᱦᱟᱸᱜ ᱠᱚ ᱡᱟᱶᱟᱭᱟ᱾ ᱡᱟᱶᱟᱭ ᱦᱚᱪᱚᱱᱚᱜ ᱠᱚ᱾ ᱟᱪᱪᱷᱟ, 10,000 ᱛᱮ ᱱᱚᱣᱟ ᱠᱚᱱᱴᱟᱠᱴ ᱤᱧ ᱥᱟᱵ ᱠᱟᱜᱼᱟ᱾ ᱛᱤᱱᱟᱹᱜ ᱦᱟᱡᱟᱨ? 10,000, 10,000᱾ 10,000᱾ ᱱᱚᱣᱟ ᱛᱮᱦᱮᱧ ᱛᱮ ᱪᱟᱵᱟᱜ ᱫᱚᱨᱠᱟᱨ ᱠᱟᱱᱟ᱾ ᱛᱮᱦᱮᱧ ᱛᱮ? ᱛᱮᱦᱮᱧ ᱛᱮ ᱪᱟᱵᱟᱜ ᱫᱚᱨᱠᱟᱨ ᱠᱟᱱᱟ᱾ ᱪᱟᱵᱟᱜ? ᱜᱟᱯᱟ ᱫᱚ ᱮᱴᱟᱜ ᱠᱟᱹᱢᱤ ᱦᱮᱱᱟᱜᱼᱟ᱾ ᱪᱟᱵᱟᱜ? ᱜᱟᱯᱟ ᱫᱚ ᱥᱟᱡᱟᱣ, ᱛᱮᱦᱮᱧ ᱫᱚ ᱢᱟᱜ ᱛᱚᱞ ᱠᱟᱹᱢᱤᱴᱟ ᱪᱟᱵᱟᱜᱼᱟ, ᱜᱟᱯᱟ ᱫᱚ ᱥᱟᱡᱟᱣ᱾ ᱢᱮᱭᱟᱝ ᱵᱟᱯᱞᱟ᱾ ᱠᱟᱛᱷᱟᱢ ᱵᱩᱡᱷᱟᱹᱣ ᱠᱮᱫ? ᱵᱩᱡᱷᱟᱹᱣ ᱠᱮᱫ᱾ ᱛᱚᱵᱮ ᱟᱢ ᱫᱚ ᱠᱟᱹᱢᱤ ᱵᱟᱹᱜᱤ ᱦᱚᱴᱚ ᱠᱟᱛᱮ ᱱᱩᱜᱼᱩ ᱱᱩᱭ ᱵᱟᱹᱦᱩ ᱠᱩᱲᱤ ᱥᱟᱞᱟᱜ ᱫᱚ ᱱᱚᱸᱰᱮ ᱫᱚ ᱪᱮᱫ ᱮᱢ ᱪᱤᱠᱟᱹᱭᱟ? ᱜᱚᱝᱠᱮ, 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 ᱱᱩᱭ ᱫᱚ ᱢᱟᱲᱟᱝ ᱫᱚ ᱥᱟᱸᱜᱟᱛ ᱠᱩᱲᱤ ᱠᱟᱱᱟ᱾ ᱱᱚᱣᱟ ᱟᱹᱛᱩ ᱨᱮ ᱡᱟᱶᱟᱭ ᱟᱠᱟᱱᱟ᱾ ᱵᱚᱰᱚᱡ ᱦᱟᱺᱰᱤ ᱚᱠᱟᱨᱮ ᱧᱟᱢᱚᱜ ᱠᱟᱱᱟ, ᱚᱱᱟ ᱦᱚᱸᱭ ᱞᱟᱹᱭ ᱟᱹᱫᱤᱧᱟ᱾ ᱱᱤᱛᱚᱜ ᱫᱚ ᱴᱟᱠᱩᱞᱤᱧ ᱡᱚᱢ ᱵᱟᱲᱟ ᱜᱚᱫ ᱟᱠᱟᱫ᱾ ᱚᱦᱚ, ᱚᱦᱚ, ᱚᱱᱟ ᱠᱷᱟᱹᱛᱤᱨ ᱟᱹᱰᱤᱢ ᱨᱟᱹᱥᱠᱟᱹᱜ ᱠᱟᱱᱟ ᱵᱟ? ᱚᱱᱟ ᱠᱷᱟᱹᱛᱤᱨ ᱵᱟ? ᱛᱷᱟᱯᱟᱜ, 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 ᱛᱷᱟᱯᱟᱜ ᱤᱧ ᱠᱟᱱ ᱫᱚ᱾ ᱰᱤᱭᱩᱴᱤ ᱨᱮᱢ ᱦᱮᱡ ᱟᱠᱟᱱᱟ ᱥᱮ ᱱᱚᱰᱮ ᱨᱳᱢᱟᱱᱥ ᱮᱢ ᱦᱮᱡ ᱟᱠᱟᱱᱟ? ᱮ ᱜᱚᱝᱠᱮ, ᱨᱳᱢᱟᱱᱥ ᱫᱚ ᱵᱟᱝᱟ᱾ ᱟᱫᱚ? ᱰᱤᱭᱩᱴᱤ ᱫᱚ ᱰᱤᱭᱩᱴᱤ ᱜᱮ, ᱚᱸᱰᱮᱧ ᱛᱚᱞ ᱵᱟᱲᱟ ᱦᱚᱴᱚ ᱠᱟᱛᱮᱧ ᱦᱮᱡ ᱟᱠᱟᱱ ᱫᱚ᱾ ᱟᱹᱰᱤ ᱡᱳᱨᱮᱢ ᱰᱤᱭᱩᱴᱤᱭᱮᱜᱼᱟ ᱵᱟ? ᱟᱹᱰᱤ ᱡᱳᱨᱮᱢ ᱰᱤᱭᱩᱴᱤᱭᱟ᱾ ᱱᱚᱰᱮ ᱥᱟᱲᱟ ᱠᱟᱹᱢᱤ ᱡᱩᱫᱤ ᱵᱟᱝ ᱦᱩᱭᱩᱜᱼᱟ, ᱡᱚᱛᱚ ᱯᱩᱭᱥᱟᱹ ᱠᱚ ᱠᱮᱱᱥᱮᱞᱟ, ᱵᱟᱠᱚ ᱮᱢᱚᱜᱼᱟ 1 ᱴᱟᱠᱟ᱾ ᱟᱢ ᱦᱟᱸᱰᱮ ᱱᱟᱸᱰᱮ ᱥᱟᱸᱜᱟᱛᱮᱢ ᱧᱮᱞ ᱧᱟᱢᱮ ᱠᱟᱱᱟ ᱵᱟ? ᱪᱚᱞᱚ, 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 ᱪᱚᱞᱚ᱾ ᱚᱠᱟ ᱞᱮᱠᱟᱢ ᱵᱩᱡᱷᱟᱹᱣ ᱠᱟᱱᱟ? ᱭᱟ, ᱯᱷᱩᱴᱵᱚᱞ ᱠᱷᱮᱞ ᱨᱮ ᱤᱧ ᱵᱮᱜᱤᱧ ᱛᱟᱦᱮᱸ ᱠᱟᱱᱟ, ᱛᱷᱟᱹᱭᱟᱹ ᱱᱚᱰᱮ ᱛᱷᱟᱹᱭᱟᱹ ᱜᱩᱲᱫᱟᱹᱣ ᱜᱚᱫ ᱠᱟᱹᱢᱟᱹᱧ᱾ ᱪᱮᱠᱟᱭ ᱠᱟᱱᱟ ᱵᱤᱱ ᱱᱩᱭ ᱫᱚ? ᱥᱟᱸᱜᱟᱛ, ᱟᱢ ᱫᱚ ᱱᱤᱛ ᱫᱷᱟᱹᱵᱤᱡ ᱵᱟᱢ ᱪᱟᱞᱟᱣ ᱟᱠᱟᱱᱟ᱾ ᱵᱟᱝ᱾ ᱪᱟᱞᱟᱜ ᱟᱭ ᱪᱤᱠᱟᱹᱛᱮ? ᱵᱟᱝᱟ, ᱪᱟᱞᱟᱜ ᱪᱤᱠᱟᱹᱛᱮ? ᱱᱚᱰᱮ ᱫᱟᱞ ᱫᱟᱞ ᱛᱮᱢ ᱫᱚᱨᱢᱚᱨᱟ ᱪᱟᱵᱟ ᱠᱤᱫᱤᱧᱟ᱾ ᱟᱨᱦᱚᱸᱢ ᱵᱷᱮᱡᱟᱭᱮ ᱠᱟᱱᱟ ᱵᱟᱝ ᱪᱟᱞᱟᱜ ᱞᱟᱹᱜᱤᱫ ᱛᱮ᱾ ᱟᱫᱚ? ᱟᱢ ᱦᱮᱱᱟᱢ ᱠᱷᱟᱹᱛᱤᱨ ᱱᱩᱭ ᱱᱤᱝᱠᱟᱹ ᱜᱮ ᱦᱮᱱᱟᱭᱟ, ᱱᱩᱭ ᱪᱮᱫ ᱦᱚᱸ ᱵᱟᱭ ᱠᱟᱹᱢᱤᱭᱟ᱾ ᱢᱤᱫᱴᱟᱝ ᱠᱟᱹᱢᱤ ᱵᱮᱱ, ᱦᱮᱸ, ᱡᱩᱛᱟᱹ ᱠᱚ ᱯᱟᱹᱪᱤᱨᱮᱱ ᱛᱤᱧᱟ᱾ ᱤᱧ ᱱᱤᱛᱚᱜ ᱤᱧ ᱪᱟᱞᱟᱜ ᱠᱟᱱᱟ ᱫᱩᱥᱨᱟᱹ᱾ ᱟᱯᱮ, ᱟᱯᱮ, ᱤᱧ ᱨᱟᱲᱟ ᱦᱚᱴᱚ ᱠᱟᱹᱧ, ᱵᱟᱠᱷᱟᱱ ᱤᱧ ᱵᱟᱢ ᱨᱟᱲᱟᱭ ᱠᱟᱱᱟ, ᱤᱧ ᱠᱟᱹᱢᱤᱭᱟᱹᱧ ᱪᱤᱠᱟᱹᱛᱮ? ᱠᱟᱹᱢᱤ ᱪᱷᱤᱸᱰᱟᱹᱣ ᱢᱮ, ᱡᱩᱫᱤ ᱵᱟᱢ ᱪᱷᱤᱸᱰᱟᱹᱣ ᱥᱮ, ᱟᱹᱰᱤ ᱡᱳᱨᱤᱧ ᱚᱫᱷᱟᱣ ᱢᱮᱭᱟ᱾ ᱨᱟᱲᱟᱭ ᱵᱮᱱ, ᱨᱟᱲᱟᱭ᱾ ᱡᱟᱹᱥᱛᱤ ᱟᱞᱚᱢ ᱨᱚᱲᱟ, ᱡᱟᱹᱥᱛᱤ ᱟᱞᱚᱢ ᱨᱚᱲᱟ᱾ ᱟᱢ ᱠᱟᱹᱢᱤ ᱠᱟᱛᱷᱟ ᱠᱟᱹᱢᱤ ᱢᱮ᱾ ᱠᱟᱹᱢᱤ ᱤᱧ ᱢᱤᱫᱴᱟᱝ ᱠᱟᱹᱢᱤ ᱠᱟᱱᱟ᱾ ᱯᱩᱭᱥᱟᱹᱢ ᱦᱟᱛᱟᱣᱟ, ᱱᱚᱰᱮ ᱵᱟᱢ ᱠᱟᱹᱢᱤᱭᱟ ᱵᱟᱝ? ᱟᱪᱪᱷᱟ, ᱴᱷᱤᱠ ᱜᱮᱭᱟ, ᱦᱮᱸ? ᱤᱭᱟᱹ, ᱤᱭᱟᱹ, ᱟᱸᱡᱚᱢ ᱵᱤᱱ, ᱟᱸᱡᱚᱢ ᱵᱤᱱ, ᱟᱸᱡᱚᱢ ᱵᱤᱱ᱾ ᱦᱮᱸ᱾ ᱢᱤᱫᱴᱟᱝ ᱠᱟᱛᱷᱟ᱾ ᱞᱟᱹᱭ ᱢᱮ᱾ ᱯᱟᱱ ᱢᱤᱫᱴᱟᱝ ᱫᱚ᱾ ᱵᱟᱠᱷᱟᱱ ᱫᱚ ᱵᱟᱹᱧ ᱠᱟᱹᱢᱤᱭᱟ ᱛᱟᱢ ᱫᱚ᱾ ᱟᱢ ᱜᱮᱥᱮ ᱟᱢᱟᱜ ᱯᱩᱭᱥᱟᱹ ᱜᱮᱥᱮ ᱞᱚᱥᱚᱜᱼᱟ᱾ ᱵᱟᱠᱷᱟᱱ ᱤᱧᱟᱹᱜ 200 ᱴᱟᱠᱟ ᱞᱚᱥᱚᱜ ᱛᱤᱧᱟᱹ, ᱤᱱᱟᱹ ᱜᱮᱛᱚ᱾ ᱯᱟᱱ ᱢᱤᱫᱴᱟᱝ ᱫᱚ᱾ ᱢᱟᱱᱮ ᱤᱧ ᱯᱟᱱ ᱡᱚᱢ ᱧᱮᱞᱛᱮ ᱟᱢ ᱦᱚᱸᱢ ᱡᱚᱢᱟ? ᱟᱨ ᱵᱟᱹᱧ ᱡᱚᱢᱟ᱾ ᱭᱟ, ᱟᱢ ᱫᱚ ᱪᱮᱫ ᱦᱚᱸ ᱵᱟᱢ ᱠᱟᱹᱢᱤ ᱠᱟᱱᱟ, ᱯᱟᱱᱮᱢ ᱡᱚᱢᱟ, ᱤᱧ ᱦᱟᱱᱟ ᱪᱮᱛᱟᱱᱤᱧ ᱫᱮᱡᱚᱜᱼᱟ, ᱤᱧ ᱫᱚ ᱯᱟᱱ ᱵᱟᱢ ᱤᱢᱟᱹᱧᱟ? ᱯᱟᱱ ᱫᱮ᱾ ᱢᱤᱫᱴᱟᱝ, ᱦᱮᱸ, ᱢᱤᱫᱴᱟᱝ᱾ ᱢᱤᱫᱴᱟᱝ ᱫᱚ᱾ ᱠᱟᱹᱢᱤ ᱢᱮ᱾ ᱠᱟᱹᱢᱤ? ᱦᱩᱭᱱᱟ᱾ ᱥᱟᱸᱜᱟᱛ, ᱟᱢ ᱦᱚᱸ, ᱟᱢ ᱦᱚᱸ ᱟᱥᱟ ᱠᱟᱱᱟ ᱜᱚᱝᱠᱮ, ᱜᱚᱝᱠᱮ᱾ ᱦᱮᱸ? ᱟᱨ ᱢᱤᱫᱴᱟᱝ ᱯᱟᱱ ᱢᱮᱱᱟᱜᱼᱟ, ᱥᱟᱨᱮᱡ ᱠᱟᱱ ᱫᱚ᱾ ᱟᱨᱦᱚᱸᱢ ᱡᱚᱢᱟ? ᱟᱨ ᱫᱮ, ᱚᱱᱟ ᱮᱢᱟᱹᱧ ᱢᱮ ᱫᱮ, ᱩᱱᱤ ᱥᱟᱸᱜᱟᱛ ᱠᱩᱲᱤ ᱠᱷᱚᱡᱚᱜ ᱠᱟᱱᱟ᱾ ᱮᱢᱟᱢᱟᱞᱟᱝ ᱦᱟᱸᱜ᱾ ᱟᱢ ᱡᱚᱢ ᱵᱟᱠᱷᱨᱟᱢ ᱠᱚᱭ ᱠᱤᱫᱤᱧᱟ, ᱵᱮᱥ ᱜᱮᱭᱟ᱾ ᱟᱨᱦᱚᱸ ᱱᱩᱭ ᱥᱟᱸᱜᱟᱛ ᱠᱩᱲᱤ ᱦᱚᱸ ᱮᱢᱟᱭ᱾ ᱥᱩᱯᱩᱨ ᱥᱟᱹᱜᱟᱹᱭ ᱢᱮᱱ ᱪᱮᱫ ᱢᱮᱛᱟᱦᱟᱢ ᱠᱟᱱᱟ, ᱵᱟᱵᱟ, ᱵᱟᱹᱧ ᱮᱢᱟᱢᱟ᱾ ᱟᱨ ᱟᱸᱡᱚᱢ ᱢᱮ, ᱡᱮᱛᱮ ᱨᱮᱦᱚᱸ ᱥᱟᱸᱜᱟᱛ ᱟᱹᱫᱤᱧᱟ ᱥᱮ, ᱚᱱᱠᱟ ᱫᱚ ᱢᱟ, ᱢᱟ, ᱢᱟ᱾ ᱤᱧᱤᱧ ᱥᱟᱸᱜᱟᱛ ᱠᱷᱟᱹᱛᱤᱨ᱾ ᱢᱟ, ᱢᱟ, ᱢᱟ᱾ ᱪᱮᱞᱮ ᱥᱟᱸᱜᱟᱛ, ᱚᱠᱟ ᱞᱮᱠᱟᱢ ᱵᱩᱡᱷᱟᱹᱣᱮᱫᱼᱟ? ᱟᱹᱰᱤ ᱵᱮᱥᱤᱧ ᱵᱩᱡᱷᱟᱹᱣᱮᱫᱼᱟ᱾ ᱦᱮᱸ, ᱟᱹᱰᱤ ᱵᱮᱥ᱾ ᱟᱹᱰᱤᱢ ᱠᱩᱥᱤᱭᱮᱱᱟ ᱯᱟᱞᱮ? ᱫᱚᱢᱮᱧ ᱠᱩᱥᱤᱭᱮᱱᱟ᱾ ᱴᱷᱤᱠ ᱜᱮᱭᱟ ᱛᱚᱵᱮ, ᱦᱮᱸ? ᱟᱢ ᱱᱚᱣᱟ ᱡᱚᱢ ᱦᱩᱭ ᱛᱮ, ᱟᱢ ᱡᱚᱢ ᱛᱩᱞᱩᱡ ᱜᱮ ᱠᱟᱹᱢᱤ ᱢᱮ, ᱦᱮᱸ? ᱟᱨ ᱥᱟᱸᱜᱟᱛ ᱱᱚᱰᱮ ᱦᱩᱭᱱᱟ ᱵᱤᱱ? ᱪᱮᱫ ᱯᱟᱸᱪ ᱵᱤᱱ ᱛᱚᱭᱟ? ᱪᱮᱫ ᱮᱢ ᱩᱢᱩᱜ ᱠᱟᱱᱟ ᱭᱟ? ᱴᱷᱚᱠᱟᱣ ᱢᱮ᱾ ᱚᱦᱚ, ᱟᱢ ᱦᱚᱸᱢ ᱠᱚᱯᱮᱫ ᱠᱟᱜ ᱛᱮᱢ ᱩᱢᱩᱜ ᱠᱟᱱᱟ ᱵᱟ? ᱵᱷᱟᱹᱜᱤ ᱤᱧ ᱥᱮᱫ ᱵᱟᱢ ᱛᱩᱞᱮᱜᱼᱟ᱾ ᱦᱮᱸ, ᱴᱷᱤᱠ ᱜᱮᱭᱟ, ᱤᱧ ᱦᱚᱸ᱾ ᱟᱢ ᱩᱴᱷᱟᱹᱣ ᱢᱮ, ᱩᱴᱷᱟᱹᱣ ᱢᱮ, ᱱᱚᱰᱮ ᱟᱞᱚᱢ ᱦᱤᱡᱩᱜᱼᱟ᱾ ᱵᱟᱭ ᱠᱚ᱾ ᱟᱨ ᱱᱚᱣᱟ ᱦᱚᱨ ᱛᱮ ᱟᱞᱚᱢ ᱦᱤᱡᱩᱜᱼᱟ᱾ ᱟᱢ ᱮᱴᱟᱜ ᱦᱚᱨ ᱛᱮ ᱨᱩᱣᱟᱹᱲ ᱢᱮ ᱦᱟᱸᱜ᱾ ᱤᱧ ᱫᱮᱡᱚᱜ ᱠᱟᱹᱱᱟᱹᱧ ᱢᱟ᱾ ᱦᱳᱭ ᱛᱚ᱾ ᱮ ᱵᱟ, ᱡᱩᱛᱟᱹᱢ ᱧᱮᱞ ᱟᱠᱟᱫ ᱛᱤᱧᱟ? ᱚᱠᱟ ᱟᱠᱟᱱᱟ? ᱡᱩᱛᱟᱹ ᱤᱧ ᱫᱚ ᱵᱟᱹᱧ ᱧᱮᱞ ᱟᱠᱟᱫᱼᱟ᱾ ᱩᱯᱷ, ᱚᱠᱟᱭᱮᱱ ᱛᱤᱧᱟ? ᱠᱷᱩᱵ ᱨᱟᱹᱜᱤᱧ ᱵᱩᱡᱷᱟᱹᱣᱮᱫᱼᱟ᱾ ᱮᱭ ᱴᱮᱸᱴ ᱵᱟᱞᱟ, ᱴᱮᱸᱴ ᱵᱟᱞᱟ, ᱦᱮᱸ, ᱦᱮᱸ᱾ ᱟᱬᱜᱚᱱ ᱢᱮ ᱞᱚᱜᱚᱱ᱾ ᱦᱮᱸ? ᱞᱚᱜᱚᱱ ᱟᱬᱜᱚᱱ ᱢᱮ᱾ ᱵᱟᱹᱧ ᱟᱬᱜᱚᱱᱟ᱾ ᱟᱬᱜᱚᱱ ᱢᱮ᱾ ᱵᱟᱹᱧ ᱟᱬᱜᱚᱱᱟ, ᱢᱟᱹᱞᱤᱠ ᱯᱮᱨᱟ ᱢᱮᱛᱟ ᱟᱠᱟᱫᱤᱧᱟ ᱪᱮᱛᱟᱱ ᱨᱮ ᱠᱟᱹᱢᱤ ᱛᱟᱢ, ᱪᱮᱛᱟᱱ ᱨᱮᱢ ᱛᱟᱦᱮᱱᱟ, ᱤᱧ ᱵᱟᱹᱧ ᱟᱬᱜᱚᱱᱟ᱾ ᱢᱟᱹᱞᱤᱠ ᱚᱠᱟᱭᱮᱱᱟ, ᱢᱟᱹᱞᱤᱠ? ᱢᱟᱹᱞᱤᱠ? ᱦᱳᱭ᱾ ᱢᱟᱹᱞᱤᱠ ᱫᱚ ᱟᱨᱦᱚᱸ ᱚᱠᱟᱭᱮᱱᱟ? ᱚ, ᱦᱟᱯᱮᱧ ᱯᱷᱳᱱᱟᱭ ᱠᱟᱱᱟ, ᱯᱷᱳᱱᱟᱭ ᱠᱟᱱᱟ᱾ ᱦᱚᱦᱚᱭ ᱢᱮᱥᱮ ᱞᱚᱜᱚᱱ᱾ ᱯᱷᱳᱱᱟᱭ, ᱱᱟᱥᱮᱱᱟᱜ, ᱱᱟᱥᱮᱱᱟᱜ ᱛᱤᱸᱜᱩᱱ ᱢᱮ᱾ ᱞᱚᱜᱚᱱ ᱯᱷᱳᱱᱟᱭ ᱢᱮ᱾ ᱦᱟᱯᱮ, ᱦᱟᱯᱮ, ᱨᱤᱝᱚᱜ ᱠᱟᱱᱟ, ᱨᱤᱝᱚᱜ ᱠᱟᱱᱟ᱾ ᱤᱭᱟᱹ, ᱦᱮᱞᱳ, ᱜᱚᱝᱠᱮ᱾ ᱤᱭᱟᱹ, ᱪᱮᱫ ᱠᱚ ᱞᱟᱹᱭᱟ, ᱚᱱᱟ ᱯᱟᱱ ᱡᱟᱦᱟᱸ ᱵᱤᱱ ᱮᱢᱟᱫᱤᱧ ᱛᱟᱦᱮᱸᱫ, ᱚᱱᱟ ᱢᱟ ᱛᱚᱜᱚᱡ ᱛᱚᱜᱚᱡ ᱛᱤᱧ ᱛᱚᱜᱚᱡ ᱪᱟᱵᱟ ᱠᱮᱜᱼᱟ᱾ ᱵᱟᱨᱭᱟ ᱜᱟᱱ ᱯᱟᱱ ᱟᱹᱜᱩᱭ ᱵᱤᱱ ᱟᱨ ᱥᱚᱯᱷᱚᱞ ᱢᱤᱫᱴᱟᱝ ᱟᱹᱜᱩ ᱠᱟᱛᱮ ᱵᱤᱱ ᱦᱤᱡᱩᱜᱼᱟ ᱥᱮ᱾ ᱚᱱᱟ ᱫᱚ ᱪᱮᱫ ᱮᱢ ᱢᱮᱛᱟᱭ ᱠᱟᱱᱟ? ᱱᱚᱰᱮ ᱦᱚᱦᱚᱣᱟᱭ ᱢᱮ᱾ ᱦᱚᱸ, ᱦᱚᱸ, ᱢᱮᱛᱟᱭ ᱠᱟᱹᱱᱟᱹᱧ, ᱢᱮᱛᱟᱭ᱾ ᱱᱚᱰᱮ ᱩᱱᱤ ᱢᱤᱫᱴᱟᱝ ᱠᱩᱲᱤ ᱛᱟᱠᱚ, ᱩᱱᱤ ᱚᱲᱟᱜ ᱢᱟᱹᱞᱤᱠ ᱨᱤᱱᱤᱡ ᱠᱩᱲᱤ ᱛᱟᱠᱚ ᱦᱮᱡ ᱟᱠᱟᱱᱟ, ᱤᱧ ᱱᱚᱰᱮ ᱦᱚᱨᱚᱵᱚᱨᱚᱧ ᱠᱟᱱᱟ᱾ ᱟᱹᱵᱤᱱ ᱞᱟᱜᱮ ᱦᱤᱡᱩᱜ ᱵᱤᱱ ᱥᱮ, ᱪᱮᱫ ᱪᱚ ᱢᱤᱫᱴᱟᱝ ᱟᱨᱡᱮᱱᱴ ᱫᱚᱨᱠᱟᱨ ᱟᱠᱟᱫ ᱵᱤᱱᱟ ᱠᱚ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱢᱟ ᱫᱮᱞᱟ ᱦᱤᱡᱩᱜ ᱵᱤᱱ, ᱦᱮᱸ᱾ ᱦᱳᱭ, ᱴᱷᱤᱠ ᱜᱮᱭᱟ, ᱢᱟ᱾ ᱦᱤᱡᱩᱜ ᱠᱟᱱᱟ, ᱦᱤᱡᱩᱜ ᱠᱟᱱᱟ᱾ ᱱᱤᱛ ᱜᱮ ᱥᱮᱴᱮᱨᱚᱜ ᱠᱟᱱᱟ᱾ ᱟᱪᱪᱷᱟ, ᱪᱮᱫ ᱪᱤᱠᱟᱹ ᱠᱟᱱᱟ ᱢᱟᱥᱮ? ᱪᱮᱫ ᱠᱷᱟᱹᱛᱤᱨ ᱤᱧ ᱯᱮ ᱞᱟᱹᱠᱛᱤᱭᱟᱫᱤᱧ? ᱱᱩᱭ ᱜᱮ ᱦᱚᱦᱚ ᱟᱠᱟᱫ ᱢᱮᱭᱟ᱾ ᱟᱪᱪᱷᱟ, ᱢᱮᱰᱟᱢ, ᱪᱮᱫ ᱫᱚᱨᱠᱟᱨ ᱢᱟᱥᱮ? ᱪᱮᱫ, ᱞᱮᱰᱚᱢ? ᱢᱟ ᱢᱟᱞᱟᱝ ᱦᱟᱸᱜ, ᱱᱩᱭ ᱢᱮᱰᱟᱢ ᱤᱧ ᱞᱟᱹᱭ ᱟᱫᱮᱭᱟ, ᱢᱮᱰᱟᱢ᱾ ᱚ, ᱟᱪᱪᱷᱟ, ᱢᱮᱰᱟᱢ᱾ ᱵᱩᱡᱷᱟᱹᱣ ᱠᱮᱜᱼᱟ ᱵᱤᱱ? ᱦᱚᱞᱟ ᱜᱮ ᱤᱧᱟᱜ ᱪᱚᱯᱚᱞ ᱛᱤᱧ ᱟᱫ ᱟᱠᱟᱱᱟ᱾ ᱟᱫ ᱟᱠᱟᱱᱟ? ᱦᱳᱭ᱾ ᱛᱚ ᱢᱟᱨᱮᱭᱟᱜ? ᱢᱟᱨᱮᱭᱟᱜ ᱫᱚ ᱵᱟᱝᱟ, ᱱᱟᱣᱟᱱᱟᱜ ᱠᱟᱱᱟ ᱥᱮ᱾ ᱱᱟᱣᱟᱱᱟᱜ? ᱚᱱᱟ ᱤᱧ 2000 ᱛᱤᱧ ᱠᱤᱨᱤᱧ ᱞᱮᱫ ᱛᱟᱦᱮᱱᱟ᱾ ᱚᱱᱟ ᱡᱩᱛᱟᱹ ᱨᱮ ᱨᱩᱯᱟᱹ ᱨᱮᱭᱟᱜ ᱥᱴᱳᱱ ᱞᱟᱜᱟᱣ ᱟᱠᱟᱱ ᱛᱟᱦᱮᱱᱟ᱾ 2000 ᱴᱟᱠᱟ? ᱟᱨ? ᱚ, ᱱᱚᱣᱟ ᱫᱚ ᱪᱮᱫ ᱟᱫᱚ ᱢᱟᱨᱟᱝ ᱠᱟᱛᱷᱟ? ᱟᱯᱮ ᱚᱲᱟᱜ ᱨᱮ ᱟᱫ ᱮᱱᱟ, ᱟᱯᱮ ᱚᱲᱟᱜ ᱦᱚᱲ ᱠᱚ ᱵᱟᱲᱟᱭᱟ? ᱚᱲᱟᱜ ᱦᱚᱲ ᱵᱟᱲᱟᱭ ᱠᱟᱛᱷᱟ ᱫᱚ ᱵᱟᱝᱟ᱾ ᱦᱚᱞᱟ ᱟᱞᱮ ᱚᱱᱟ 2000 ᱚᱱᱟ ᱪᱚᱯᱚᱞ ᱤᱫᱤ ᱠᱟᱛᱮ ᱞᱮ ᱨᱚᱯᱚᱲ ᱠᱟᱱ ᱛᱟᱦᱮᱸᱫ᱾ ᱩᱱ ᱡᱚᱠᱷᱚᱱ ᱱᱩᱠᱩ ᱴᱮᱱᱴ ᱠᱚᱲᱟ ᱡᱚᱛᱚ ᱦᱚᱲ ᱚᱱᱟ ᱥᱩᱨ ᱨᱮᱠᱚ ᱛᱟᱦᱮᱸ ᱠᱟᱱ ᱛᱟᱦᱮᱱᱟ᱾ ᱛᱚᱵᱮ ᱵᱟᱲᱟᱭ ᱛᱟᱦᱮᱸᱫ, ᱟᱸᱡᱚᱢ ᱞᱮᱫᱼᱟ ᱯᱮ? ᱤᱧ ᱫᱚ ᱵᱟᱹᱧ ᱟᱸᱡᱚᱢ ᱟᱠᱟᱫ, ᱚᱠᱚᱭ ᱠᱚᱪᱚ ᱠᱚ ᱟᱸᱡᱚᱢ ᱟᱠᱟᱫ᱾ ᱟᱢ ᱦᱚᱸ ᱛᱟᱦᱮᱸ ᱫᱚᱢ ᱛᱟᱦᱮᱸ ᱠᱟᱱᱟ᱾ ᱛᱟᱦᱮᱸ ᱫᱚᱧ ᱛᱟᱦᱮᱸ ᱠᱟᱱᱟ, ᱤᱧ ᱫᱚ ᱵᱟᱹᱧ ᱟᱸᱡᱚᱢ ᱟᱠᱟᱫ᱾ ᱵᱟᱵᱟ, ᱟᱨ ᱤᱧᱟᱹᱜ ᱵᱮᱜᱽ ᱠᱚᱨᱮ ᱫᱚ ᱵᱟᱹᱧ ᱠᱩᱢᱵᱽᱲᱩ ᱟᱠᱟᱫ, ᱤᱧᱟᱹᱜ ᱵᱮᱜᱽ ᱠᱚᱨᱮ ᱵᱟᱹᱧ ᱠᱩᱢᱵᱽᱲᱩ ᱟᱠᱟᱫ᱾ ᱟᱨ ᱚᱱᱠᱟ ᱫᱚ ᱧᱮᱞ ᱦᱚᱸ ᱵᱟᱹᱧ ᱧᱮᱞ ᱦᱚᱪᱚᱣᱟᱜᱼᱟ ᱤᱧᱟᱹᱜ ᱵᱮᱜᱽ ᱠᱚᱨᱮ ᱫᱚ᱾ ᱤᱧ ᱡᱟᱶᱟᱭ ᱡᱚᱠᱷᱟ ᱚᱱᱟᱧ ᱦᱚᱨᱚᱜᱟ ᱢᱮᱱᱛᱮᱧ ᱵᱷᱟᱹᱵᱤ ᱞᱮᱫ ᱛᱟᱦᱮᱱ, ᱢᱮᱱᱠᱷᱟᱱ ᱚᱱᱟ ᱡᱩᱛᱟᱹ ᱛᱮᱦᱮᱧ ᱵᱟᱹᱧ ᱧᱟᱢᱮᱜᱼᱟ᱾ ᱪᱮᱫ ᱮᱢ ᱞᱟᱹᱭ ᱠᱮᱜᱼᱟ? ᱟᱢᱟᱜ ᱵᱮᱜᱽ ᱠᱚᱨᱮ ᱫᱚ? ᱤᱧᱟᱹᱜ ᱵᱮᱜᱽ ᱠᱚᱨᱮ ᱫᱚ ᱵᱟᱹᱧ ᱠᱩᱢᱵᱽᱲᱩ ᱟᱠᱟᱫ᱾ ᱵᱟᱢ ᱠᱩᱢᱵᱽᱲᱩ ᱟᱠᱟᱫ? ᱤᱧᱟᱹᱜ ᱵᱮᱜᱽ ᱠᱚᱨᱮ ᱵᱟᱹᱧ ᱠᱩᱢᱵᱽᱲᱩ ᱟᱠᱟᱫ, ᱧᱮᱞ ᱦᱚᱸ ᱵᱟᱹᱧ ᱧᱮᱞ ᱦᱚᱪᱚᱣᱟᱜᱼᱟ᱾ ᱭᱟ, ᱟᱹᱞᱤᱧ ᱢᱟ ᱚᱱᱟ ᱠᱩᱢᱵᱽᱲᱩ ᱠᱟᱛᱷᱟ ᱢᱟ ᱵᱟᱹᱞᱤᱧ ᱨᱚᱯᱚᱲ ᱟᱠᱟᱱᱟ, ᱚᱠᱚᱭ ᱤᱫᱤ ᱠᱟᱜᱼᱟ᱾ ᱟᱢ ᱫᱚ ᱪᱮᱫᱟᱜ ᱮᱢ ᱞᱟᱹᱭᱮᱜᱼᱟ ᱵᱮᱜᱽ ᱫᱚ ᱵᱟᱹᱧ ᱧᱮᱞ ᱦᱚᱪᱚᱣᱟᱜᱼᱟ? ᱭᱟ, ᱱᱚᱣᱟ ᱨᱮᱫᱚ ᱤᱧᱟᱹᱜ ᱫᱟᱜ ᱵᱳᱛᱚᱞ ᱠᱚ ᱢᱮᱱᱟᱜᱼᱟ, ᱚᱱᱟ ᱤᱭᱟᱹ ᱠᱚ ᱢᱮᱱᱟᱜᱼᱟ, ᱟᱪᱪᱷᱟ, ᱢᱮᱰᱟᱢ, ᱥᱩᱛᱟᱹᱢ ᱠᱚ᱾ ᱢᱮᱰᱟᱢ, ᱠᱟᱹᱴᱤᱡ ᱪᱮᱠ ᱵᱤᱱ ᱥᱮ᱾ ᱪᱮᱠ ᱞᱟᱹᱜᱤᱫ ᱤᱧᱟᱹᱜ ᱵᱮᱜᱽ ᱨᱮᱫᱚ ᱵᱟᱹᱧ ᱧᱮᱞ ᱦᱚᱪᱚᱣᱟᱜᱼᱟ, ᱵᱩᱡᱷᱟᱹᱣᱮᱫᱼᱟ ᱵᱤᱱ ᱥᱮ ᱵᱟᱝ? ᱵᱟᱝᱟ, ᱫᱮᱥᱮ᱾ ᱢᱟ᱾ ᱢᱮᱱᱟᱜᱼᱟ ᱥᱮ? ᱱᱚᱜᱼᱚᱭ᱾ ᱱᱚᱣᱟ, ᱦᱳᱭ, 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 ᱦᱳᱭ᱾ ᱱᱚᱣᱟ ᱩᱛᱟᱹᱨ ᱜᱮ᱾ ᱱᱚᱣᱟ ᱜᱮ, ᱦᱮᱸ? ᱦᱮᱸ, ᱫᱟᱢᱯᱟ᱾ ᱮ ᱫᱟᱢᱯᱟ᱾ ᱦᱮᱸ? ᱱᱚᱣᱟ ᱫᱚ ᱪᱮᱫ ᱭᱟ? ᱢᱟᱹᱞᱤᱠ, ᱡᱟᱦᱟᱱᱟᱜ ᱜᱮᱵᱮᱱ ᱢᱚᱱᱮ ᱠᱤᱫᱤᱧᱟ᱾ ᱦᱮᱸ᱾ ᱤᱧ ᱥᱚᱛᱚ ᱥᱚᱛᱚᱧ ᱞᱟᱹᱭᱮᱜᱼᱟ᱾ ᱦᱮᱸ᱾ ᱤᱧᱟᱹᱜ ᱵᱚᱦᱚᱜ ᱡᱚᱴᱮᱫ ᱠᱟᱛᱮᱧ ᱞᱟᱹᱭᱟ, ᱢᱮᱫ ᱡᱚᱴᱮᱫ ᱠᱟᱛᱮᱧ ᱞᱟᱹᱭᱮᱜᱼᱟ᱾ ᱦᱮᱸ᱾ ᱤᱧ ᱫᱚ ᱱᱚᱰᱮ ᱪᱤᱠᱟᱹᱛᱮ ᱪᱚᱯᱯᱚᱞ ᱦᱮᱡ ᱮᱱᱟ, ᱤᱧ ᱫᱚ ᱵᱟᱹᱧ ᱵᱟᱲᱟᱭᱟ᱾ ᱵᱟᱢ ᱵᱟᱲᱟᱭᱟ᱾ ᱟᱪᱪᱷᱟ, ᱟᱪᱪᱷᱟ, ᱴᱷᱤᱠ ᱜᱮᱭᱟ᱾ ᱧᱮᱞ ᱵᱤᱱ ᱜᱚᱢᱠᱮ, ᱦᱮᱸ᱾ ᱪᱚᱯᱯᱚᱞ ᱚᱠᱟ ᱨᱮᱠᱚ ᱦᱚᱨᱚᱜᱟ? ᱡᱟᱸᱜᱟ ᱨᱮ᱾ ᱡᱟᱸᱜᱟ ᱨᱮᱠᱚ ᱦᱚᱨᱚᱜᱟ᱾ ᱡᱟᱸᱜᱟ ᱨᱮ ᱦᱚᱨᱚᱜ ᱠᱟᱛᱮ ᱛᱟᱲᱟᱢᱮᱜᱼᱟ ᱥᱮ ᱵᱟᱝ? ᱛᱟᱲᱟᱢᱮᱜᱼᱟ ᱵᱚᱱ᱾ ᱛᱟᱲᱟᱢᱮᱜᱼᱟ ᱵᱚ᱾ ᱚᱱᱠᱟ ᱜᱮ ᱯᱟᱞᱮ ᱪᱚᱯᱚᱞ ᱦᱚᱸ ᱛᱟᱲᱟᱢ ᱛᱟᱲᱟᱢ ᱛᱮ ᱦᱮᱡ ᱠᱟᱛᱮ ᱤᱧᱟᱹᱜ ᱵᱮᱜᱽ ᱨᱮ ᱥᱟᱢᱵᱟᱣ ᱠᱟᱱᱟ ᱟᱫᱚ᱾ ᱟᱪᱪᱷᱟ, ᱪᱚᱯᱚᱞ ᱟᱡ ᱛᱮᱜᱮ ᱛᱟᱲᱟᱢ ᱠᱟᱛᱮ ᱦᱮᱡ ᱠᱟᱛᱮ ᱥᱟᱢᱵᱟᱣ᱾ ᱯᱟᱞᱮᱱ᱾ ᱟᱪᱪᱷᱟ᱾ ᱪᱚᱯᱚᱞ ᱟᱡ ᱛᱮ ᱦᱮᱡ ᱟᱠᱟᱱᱟ᱾ ᱦᱮᱡ ᱮᱱᱟ ᱯᱟᱞᱮᱱ᱾ ᱟᱡ ᱛᱮ ᱦᱮᱡ ᱟᱠᱟᱱᱟ᱾ ᱟᱹᱰᱤ ᱵᱮᱥᱮᱢ ᱠᱟᱹᱢᱤ ᱠᱟᱜᱼᱟ, ᱟᱹᱰᱤ ᱵᱮᱥᱮᱢ ᱠᱟᱹᱢᱤ ᱠᱟᱜᱼᱟ ᱢᱟᱥᱮ᱾ ᱤᱧᱤᱧ ᱵᱩᱡᱷᱟᱹᱣ ᱫᱟᱲᱮᱭᱟᱜ ᱠᱟᱱ ᱜᱮᱭᱟ ᱛᱤᱱᱟᱹᱜ ᱵᱮᱥ ᱯᱮ ᱠᱟᱹᱢᱤᱭᱮᱫᱼᱟ᱾ ᱟᱨ ᱚᱱᱮ ᱡᱮ ᱵᱚ ᱨᱚᱯᱚᱲ ᱞᱮᱱᱟ 10,000 ᱠᱟᱛᱷᱟ, ᱦᱳᱭ, ᱦᱳᱭ᱾ ᱱᱚᱣᱟ ᱠᱟᱹᱢᱤ ᱤᱫᱤ ᱠᱟᱛᱮ, ᱦᱳᱭ, ᱢᱤᱫ ᱯᱩᱭᱥᱟᱹ ᱵᱟᱯᱮ ᱧᱟᱢᱟ᱾ ᱢᱤᱫ ᱯᱩᱭᱥᱟᱹ ᱦᱚᱸ ᱵᱟᱝ᱾ ᱵᱟᱞᱮ ᱠᱟᱹᱢᱤᱭᱟ ᱛᱚᱵᱮ, ᱵᱟᱞᱮ ᱠᱟᱹᱢᱤᱭᱟ᱾ ᱦᱳᱭ, ᱦᱳᱭ, ᱵᱟᱞᱮ ᱠᱟᱹᱢᱤᱭᱟ᱾ ᱛᱚᱵᱮ ᱵᱟᱯᱮ ᱠᱟᱹᱢᱤᱭᱟ? ᱚᱦᱚᱸ᱾ ᱯᱩᱞᱤᱥ ᱤᱧ ᱦᱚᱦᱚ ᱟᱠᱚᱣᱟ᱾ ᱦᱮᱸ? ᱯᱩᱞᱤᱥ ᱤᱧ ᱯᱷᱳᱱ ᱟᱠᱚᱣᱟ᱾ ᱛᱚᱵᱮ ᱞᱮ ᱠᱟᱹᱢᱤᱭᱟ᱾ ᱦᱮᱸ, ᱠᱟᱹᱢᱤᱭᱟᱞᱮ, ᱛᱚᱵᱮ ᱞᱮ ᱠᱟᱹᱢᱤᱭᱟ᱾ ᱠᱟᱹᱢᱤᱭᱟ ᱯᱮ ᱡᱮ, ᱦᱮᱸ᱾ ᱢᱤᱫ ᱟᱹᱲᱤᱡ ᱡᱚᱢ ᱵᱟᱯᱮ ᱧᱟᱢᱟ, ᱵᱩᱡᱷᱟᱹᱣ? ᱡᱚᱢ ᱵᱟᱝᱟ? ᱡᱚᱢ ᱵᱟᱝᱟ, ᱴᱷᱤᱠ ᱜᱮᱭᱟ, ᱴᱷᱤᱠ ᱜᱮᱭᱟ᱾ ᱟᱞᱮ ᱦᱟᱺᱰᱤ ᱧᱩ ᱠᱟᱛᱮ ᱱᱟᱦᱟᱜ ᱞᱮ ᱠᱟᱹᱢᱤᱭᱟ᱾ ᱦᱟᱺᱰᱤ ᱧᱩ ᱠᱟᱛᱮ ᱞᱮ ᱠᱟᱹᱢᱤᱭᱟ᱾ ᱠᱟᱹᱢᱤ ᱫᱟᱲᱮᱭᱟᱜ ᱟᱢ ᱛᱚ? ᱠᱟᱹᱢᱤᱭᱟᱞᱮ᱾ ᱚᱱᱟ ᱢᱟᱫ ᱠᱚ ᱦᱟᱛᱟᱣ ᱢᱮᱥᱮ, ᱢᱟᱫ ᱠᱚ ᱤᱫᱤ ᱯᱮ ᱫᱩ, ᱡᱚᱛᱚ ᱤᱫᱤ ᱯᱮ ᱫᱩ᱾ ᱪᱮᱫ ᱢᱟᱫ ᱮᱢ ᱟᱹᱠᱷᱨᱤᱧ? ᱢᱟᱫ ᱟᱢ ᱵᱟᱵᱟᱣᱟᱜ ᱠᱟᱱᱟ ᱢᱟᱫ? ᱢᱟᱫ ᱟᱹᱠᱷᱨᱤᱧ, ᱢᱟᱫ ᱯᱷᱟᱫ ᱦᱟᱛᱟᱣ ᱫᱚ ᱵᱟᱝᱟ᱾ ᱢᱟᱫ ᱠᱚᱫᱚᱧ ᱤᱫᱤᱭᱟ, ᱵᱚᱨᱚᱝ ᱯᱩᱭᱥᱟᱹ ᱟᱞᱚᱯᱮ ᱮᱢᱚᱜᱼᱟ, ᱡᱚᱢ ᱟᱞᱚᱯᱮ ᱮᱢᱟ ᱠᱚᱣᱟ᱾ ᱱᱩᱠᱩ ᱡᱟᱦᱟᱸ ᱛᱤᱱᱟᱹᱜ ᱦᱮᱱᱟᱜ ᱠᱚᱣᱟ, ᱱᱩᱠᱩ ᱨᱮᱸᱜᱮᱡ ᱛᱮ ᱛᱟᱦᱮᱸ ᱦᱚᱪᱚᱱᱚᱜ ᱠᱚ᱾ ᱦᱟᱺᱰᱤ ᱢᱮᱱᱟᱜ ᱠᱷᱟᱱ ᱚᱱᱟ ᱥᱤᱴᱷᱟᱹ ᱢᱮᱨᱟ ᱠᱚ ᱮᱢᱟ ᱠᱚᱯᱮ᱾ ᱵᱚᱰᱚᱡ ᱟᱞᱮᱭᱟ ᱠᱚ, ᱵᱚᱰᱚᱡ ᱟᱞᱮᱭᱟ᱾ ᱵᱚᱰᱚᱡ ᱟᱯᱮᱭᱟ ᱠᱚ᱾ ᱵᱚᱰᱚᱡ ᱟᱞᱮᱭᱟ᱾ ᱮᱠ ᱨᱮᱢᱟ ᱱᱚᱣᱟ ᱡᱩᱛᱟᱹᱢ ᱠᱩᱢᱵᱽᱲᱩ ᱠᱟᱜ ᱛᱮ ᱱᱚᱰᱮ ᱯᱩᱭᱥᱟᱹᱢ, ᱡᱷᱚᱛᱚ ᱯᱩᱭᱥᱟᱹᱢ ᱠᱮᱱᱥᱮᱞ ᱦᱚᱪᱚ ᱠᱮᱜᱼᱟ᱾ ᱧᱮᱞ ᱢᱮᱥᱮ, ᱱᱤᱛᱚᱜ ᱯᱩᱭᱥᱟᱹ ᱚᱠᱟᱨᱤᱧ ᱧᱟᱢᱟ? ᱱᱚᱜᱼᱚᱭ ᱡᱮ 10,000 ᱛᱮ ᱨᱚᱯᱚᱲ ᱦᱩᱭ ᱞᱮᱱᱟ, ᱟᱢᱮᱢ ᱮᱢᱚᱜᱼᱟ ᱵᱟᱝ? ᱵᱟᱹᱫᱽ ᱨᱮ ᱟᱞᱮ ᱚᱲᱟᱜ ᱤᱧ ᱤᱫᱤ ᱢᱮᱛᱮ, ᱵᱟᱹᱫᱽ ᱨᱤᱧ ᱠᱟᱹᱢᱤ ᱦᱚᱪᱚ ᱢᱮᱛᱮ, ᱡᱟᱦᱟᱸ ᱞᱮᱠᱟ ᱨᱮᱜᱮ 10,000ᱤᱧ ᱟᱹᱫᱟᱹᱭᱟ᱾ ᱚᱠᱟ ᱞᱮᱠᱟᱢ ᱵᱩᱡᱷᱟᱹᱣ ᱠᱮᱫᱟ? ᱤᱭᱟ, ᱤᱱᱟᱹ ᱦᱤᱞᱳᱜ ᱡᱮ ᱤᱧ ᱯᱮ ᱪᱟᱸᱫᱳ ᱨᱮᱱᱟᱜ ᱯᱩᱭᱥᱟᱹᱧ ᱠᱚᱭᱮᱫ ᱢᱮ ᱛᱟᱦᱮᱸᱫ, ᱩᱱ ᱡᱚᱠᱷᱚᱱ ᱢᱟ ᱯᱮ ᱯᱮ ᱫᱮᱠᱷᱟᱢ ᱢᱟᱱᱟ ᱠᱤᱫᱤᱧᱟ᱾ ᱟᱨ ᱛᱮᱦᱮᱧ ᱪᱚᱯᱚᱞᱤᱧ ᱠᱩᱢᱵᱽᱲᱩ ᱠᱟᱛᱮ ᱦᱟᱱᱮ ᱯᱩᱭᱥᱟᱹ ᱠᱚ ᱠᱮᱱᱥᱮᱞ ᱮᱱ ᱠᱷᱟᱱ ᱤᱧ ᱪᱮᱛᱟᱱ ᱨᱮ ᱨᱟᱹᱜᱤᱢ ᱡᱷᱟᱲᱟᱜᱼᱟ᱾ ᱚᱱᱟ ᱢᱮᱱᱛᱮᱢ ᱠᱩᱢᱵᱽᱲᱩᱭᱟ, ᱚᱱᱟ ᱢᱮᱱᱛᱮᱢ ᱠᱩᱢᱵᱽᱲᱩᱭᱟ᱾ ᱟᱨ ᱵᱟᱹᱧ ᱠᱩᱢᱵᱽᱲᱩᱭᱟ, ᱵᱟᱹᱧ ᱠᱩᱢᱵᱽᱲᱩᱭᱟ, ᱟᱨᱦᱚᱸ ᱛᱟᱠᱚᱧ ᱠᱩᱢᱵᱽᱲᱩᱭᱟ ᱱᱤᱛᱚᱜ ᱜᱮ᱾ ᱟᱨᱦᱚᱸᱢ ᱠᱩᱢᱵᱽᱲᱩᱭᱟ, ᱟᱨᱦᱚᱸᱢ ᱠᱩᱢᱵᱽᱲᱩᱭᱟ᱾ ᱡᱟᱦᱟᱸ ᱢᱤᱫ ᱛᱩᱞᱩᱝ ᱜᱚᱡ ᱩᱛᱟᱹᱨ ᱠᱮᱫ ᱢᱮᱭᱟ, ᱯᱟᱲᱟᱣ ᱠᱮᱫ ᱢᱮᱭᱟ᱾ ᱮ, ᱮ, ᱟᱞᱚᱢ ᱪᱟᱯᱟᱫᱟ᱾ ᱮ, ᱢᱮᱰᱟᱢ, ᱩᱴᱷᱟᱹᱣ ᱵᱤᱱ, ᱪᱟᱯᱟᱫ ᱵᱟᱡᱟᱣ ᱠᱟᱱᱟ᱾ ᱩᱴᱷᱟᱹᱣ ᱵᱤᱱ, ᱩᱴᱷᱟᱹᱣ ᱵᱤᱱ᱾ ᱟᱢ ᱥᱚᱢᱟᱡᱽ ᱯᱮ ᱪᱟᱸᱫᱚ ᱵᱟᱢ ᱮᱢ ᱠᱟᱫᱟ᱾ ᱪᱟᱯᱟᱫ ᱩᱛᱟᱹᱨ ᱠᱮᱫᱤᱧᱟ, ᱪᱟᱯᱟᱫ᱾ ᱟᱲᱟᱜ ᱟᱢᱟᱞᱟᱝ ᱵᱟ᱾ ᱪᱟᱯᱟᱫ᱾ ᱦᱮᱸ? ᱵᱟᱝ, ᱟᱲᱟᱜ ᱟᱢᱟᱞᱟᱝ᱾ ᱭᱟ, ᱟᱞᱚ, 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 ᱟᱞᱚ᱾ ᱭᱟ, ᱚᱱᱟ ᱫᱚ ᱢᱟᱨᱟᱝ ᱜᱮᱭᱟ᱾ ᱚᱱᱟ ᱫᱚ ᱢᱟᱨᱟᱝ ᱜᱮᱭᱟ᱾ ᱚᱱᱟ ᱫᱚ ᱞᱟᱹᱴᱩ ᱜᱮᱭᱟ᱾ ᱭᱟ, ᱡᱷᱚᱛᱚ ᱦᱚᱲᱤᱧ ᱧᱮᱞ ᱧᱟᱢᱮᱫ ᱠᱚᱣᱟ ᱱᱚᱰᱮ ᱠᱚ ᱠᱟᱹᱢᱤᱭᱮᱫᱼᱟ, ᱡᱟᱦᱟᱸ ᱛᱤᱱᱟᱹᱜ ᱜᱮ ᱞᱮᱵᱚᱨ ᱠᱚ ᱛᱟᱦᱮᱸ ᱠᱟᱱᱟ, ᱢᱮᱱᱠᱷᱟᱱ ᱢᱮᱱ ᱩᱱᱤ ᱡᱮ ᱦᱮᱰ ᱞᱮᱵᱚᱨ ᱫᱟᱢᱯᱟ, ᱩᱱᱤ ᱫᱟᱢᱯᱟᱭ ᱚᱠᱟᱭᱮᱱᱟᱭ? ᱩᱱᱤ ᱡᱩᱫᱤ ᱵᱟᱹᱧ ᱧᱟᱢᱮᱭᱟ, ᱪᱤᱠᱟᱹᱧ ᱵᱟᱲᱟᱭᱟ ᱠᱟᱹᱢᱤᱴᱟ ᱪᱟᱵᱟᱭᱮᱱᱟ ᱥᱮ ᱵᱟᱝᱟ? ᱟᱹᱰᱤ ᱢᱩᱥᱠᱤᱞ ᱦᱚᱲ ᱫᱚᱭᱟ, ᱦᱟᱺᱰᱤ ᱠᱚᱭ ᱧᱩ ᱠᱟᱛᱮ ᱜᱩᱲᱫᱟᱹᱭᱮᱱᱟᱭ ᱥᱮ ᱪᱮᱫ ᱮ ᱪᱤᱠᱟᱹᱭᱮᱫᱼᱟᱭ? ᱜᱚᱴᱟ ᱯᱟᱱᱛᱮ ᱦᱩᱭᱟᱹᱧᱟ, ᱦᱟᱯᱮᱧ ᱯᱟᱱᱛᱮ ᱞᱮᱜᱮ᱾ No, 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 no. ᱭᱟ, ᱱᱩᱭ ᱰᱟᱢᱯᱟ ᱫᱚ ᱪᱮᱫ ᱤᱧ ᱢᱮᱛᱟᱭᱟ ᱢᱟᱥᱮ? ᱱᱩᱭ ᱫᱚ ᱱᱚᱸᱰᱮ ᱥᱟᱸᱰᱟᱝ ᱟᱠᱟᱱᱟ, ᱤᱧ ᱫᱚ ᱜᱚᱴᱮᱧ ᱯᱟᱱᱛᱮ ᱠᱟᱱᱟ᱾ ᱦᱚᱞᱟ ᱢᱟ ᱚᱱᱮ ᱚᱱᱠᱟ ᱠᱚ ᱫᱷᱚᱢᱠᱟᱣ ᱠᱮᱫ ᱞᱤᱧᱟ, ᱠᱟᱹᱢᱤ ᱦᱩᱭᱩᱜ ᱫᱚᱨᱠᱟᱨ, ᱵᱟᱠᱷᱟᱡ ᱯᱩᱞᱤᱥ ᱠᱮᱥ ᱦᱩᱭᱩᱜᱼᱟ᱾ ᱠᱟᱹᱢᱤ ᱠᱚᱫᱚᱭ ᱪᱟᱵᱟ ᱠᱟᱜᱼᱟᱭ ᱥᱮ ᱵᱟᱝᱟ? ᱱᱩᱭ ᱚᱱᱠᱟᱱ ᱞᱮᱵᱚᱨ ᱤᱫᱤ ᱠᱟᱛᱮ ᱠᱟᱹᱢᱤ ᱟᱹᱰᱤ ᱢᱩᱥᱠᱤᱞ᱾ ᱮᱭ ᱰᱟᱢᱯᱟ, ᱮᱭ ᱰᱟᱢᱯᱟ, ᱵᱮᱨᱮᱫ ᱢᱮ᱾ ᱚᱠᱚᱭᱟ? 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 ᱭᱟ, ᱱᱚᱛᱮ ᱠᱚᱭᱚᱜ ᱢᱮ᱾ ᱭᱟ, ᱟᱢ ᱫᱚᱢ ᱵᱩᱞ ᱪᱟᱵᱟ ᱟᱠᱟᱱᱟ ᱵᱟ? ᱦᱮᱸ? ᱵᱩᱞ? ᱵᱩᱞ ᱪᱟᱵᱟ ᱟᱠᱟᱱᱟ᱾ ᱠᱟᱹᱢᱤᱧ ᱪᱟᱵᱟ ᱠᱮᱜᱼᱟ᱾ ᱠᱟᱹᱢᱤᱧ ᱪᱟᱵᱟ ᱠᱮᱜᱼᱟ, ᱠᱟᱹᱴᱤᱡ ᱧᱩ ᱠᱮᱜᱼᱟ, ᱟᱫᱚ ᱡᱚᱢ ᱵᱟᱭ ᱧᱟᱢᱚᱜ ᱠᱟᱱᱟ ᱥᱮ᱾ ᱟᱯᱮ ᱡᱚᱢ ᱵᱟᱭ ᱧᱟᱢᱚᱜ ᱠᱟᱱᱟ᱾ ᱟᱪᱪᱷᱟ᱾ ᱟᱨ ᱚᱱᱟ ᱚᱲᱟᱜ ᱥᱩᱨ ᱨᱮᱱᱟᱜ ᱚᱲᱟᱜ ᱠᱷᱚᱱ ᱜᱮ ᱠᱟᱹᱴᱤᱡ ᱴᱟᱱᱟ ᱟᱹᱜᱩ ᱠᱮᱫ ᱛᱟᱞᱟᱝ᱾ ᱚ ᱦᱚᱸ, ᱡᱚᱢ ᱢᱟ ᱵᱟᱝ ᱧᱟᱢᱚᱜ ᱠᱟᱱᱟ᱾ ᱡᱚᱢ ᱵᱟᱭ ᱧᱟᱢᱚᱜ, ᱯᱮ ᱫᱤᱱ ᱜᱟᱱ ᱨᱮᱱᱟᱜ ᱧᱩ ᱠᱟᱜ᱾ ᱟᱪᱪᱷᱟ, ᱚᱱᱟ ᱠᱷᱟᱹᱛᱤᱨ ᱢᱤᱫ ᱫᱷᱟᱣ ᱨᱮ ᱧᱟᱢ ᱠᱟᱜᱼᱟ ᱡᱮᱢ ᱧᱩ ᱯᱮᱨᱮᱡ᱾ ᱞᱟᱡ ᱠᱚ ᱛᱩᱱᱩᱢ ᱛᱩᱱᱩᱢ᱾ ᱴᱷᱤᱠ ᱜᱮᱭᱟ, ᱵᱩᱡᱷᱟᱹᱣ ᱠᱤᱧ, ᱵᱩᱡᱷᱟᱹᱣ ᱠᱤᱧ᱾ ᱟᱪᱪᱷᱟ, ᱠᱟᱹᱢᱤᱴᱟ ᱪᱟᱵᱟ ᱟᱠᱟᱱᱟ ᱥᱮ ᱵᱟᱝ, ᱤᱱᱟᱹ ᱞᱟᱹᱭ ᱢᱮ᱾ ᱠᱟᱹᱢᱤ ᱥᱤᱞᱤᱝ ᱠᱚᱞᱤᱧ ᱚᱨ ᱟᱠᱟᱫ᱾ ᱯᱩᱨᱟᱹᱢ ᱚᱨ ᱟᱠᱟᱫ? ᱚᱨ ᱟᱠᱟᱫ᱾ ᱦᱮᱸ᱾ ᱚᱱᱟ ᱛᱟᱨ ᱦᱚᱸᱧ ᱚᱨ ᱟᱠᱟᱫ᱾ ᱟᱪᱪᱷᱟ᱾ ᱛᱟᱨ ᱚᱨ ᱠᱟᱛᱮ ᱵᱟᱨ ᱞᱟᱭᱤᱴ ᱠᱚᱞᱮ ᱛᱚᱞ ᱟᱠᱟᱫ᱾ ᱛᱚᱞ ᱟᱠᱟᱫ᱾ ᱪᱮᱫ ᱦᱚᱸ ᱴᱮᱱᱥᱚᱱ ᱵᱟᱝ᱾ ᱟᱢ ᱢᱤᱫᱴᱟᱝ ᱦᱮᱰ ᱞᱮᱵᱚᱨ ᱦᱩᱭ ᱠᱟᱛᱮ ᱱᱚᱝᱠᱟ ᱟᱨ ᱟᱢᱨᱮᱱ ᱞᱟᱛᱟᱨ ᱞᱮᱵᱚᱨ ᱡᱟᱦᱟᱸᱭ ᱱᱟᱣᱟᱱ ᱠᱚ, ᱩᱱᱠᱩ ᱪᱮᱫ ᱠᱚ ᱪᱤᱠᱟᱹᱭᱟ? ᱩᱱᱠᱩ ᱵᱟᱹᱜᱤ ᱠᱟᱹᱢᱤ ᱠᱚ ᱠᱟᱹᱢᱤ ᱠᱟᱱᱟ᱾ ᱠᱟᱹᱢᱤᱭᱮᱫᱼᱟ ᱠᱚ᱾ ᱠᱟᱹᱢᱤ ᱠᱟᱱᱟ ᱠᱚ ᱵᱟᱹᱜᱤ ᱠᱟᱹᱢᱤ᱾ ᱤᱧ ᱪᱮᱠ ᱦᱩᱭᱟᱹᱧᱟ ᱱᱤᱛᱚᱜ, ᱟᱢ ᱧᱮᱞ ᱦᱚᱪᱚᱧ ᱢᱮ᱾ ᱫᱮᱞᱟ, ᱫᱮᱞᱟ, ᱪᱮᱫ ᱠᱚ ᱠᱟᱹᱢᱤ ᱠᱟᱱᱟ᱾ ᱫᱮᱞᱟ, ᱫᱮᱞᱟ, ᱧᱮᱞ ᱯᱩᱨᱟᱹ ᱮᱠ ᱱᱚᱢᱵᱚᱨ ᱠᱟᱹᱢᱤ᱾ ᱟᱭᱩᱱᱟ, ᱟᱹᱰᱤ ᱪᱮᱦᱨᱟ ᱥᱚ ᱠᱟᱱ ᱫᱚ ᱱᱚᱣᱟ ᱢᱟ᱾ ᱛᱤᱱ ᱪᱮᱦᱨᱟ ᱚᱱᱟ ᱪᱮᱛᱟᱱ ᱨᱮᱱᱟᱜ ᱧᱮᱞᱚᱜ ᱠᱟᱱᱟ᱾ ᱵᱟᱰᱟᱭ ᱞᱮᱠᱷᱟᱱᱤᱧ ᱥᱮ ᱤᱧ ᱥᱟᱸᱜᱟᱛ ᱱᱩᱱ ᱪᱮᱦᱨᱟᱭ ᱥᱟᱡᱟᱣ ᱫᱟᱲᱮᱭᱟᱜᱼᱟ, ᱛᱚᱵᱮ ᱢᱟᱲᱟᱝ ᱨᱮᱜᱮ ᱟᱡ ᱴᱷᱮᱱ ᱜᱤᱧ ᱡᱟᱶᱟᱭ ᱠᱚᱜᱼᱟ᱾ ᱤᱧ ᱪᱮᱫᱟᱜ ᱠᱷᱟᱹᱞᱤᱱᱟᱜ ᱤᱧ ᱡᱟᱶᱟᱭ ᱜᱤᱰᱤᱭᱮᱱᱟ ᱢᱟᱥᱮ? ᱛᱤᱱ ᱪᱮᱦᱨᱟᱭ ᱥᱟᱡᱟᱣ ᱟᱠᱟᱫᱼᱟ᱾ ᱦᱟᱯᱮ ᱥᱮ ᱥᱟᱸᱜᱟᱛᱤᱧ ᱧᱮᱞᱮ ᱞᱮᱜᱮ ᱪᱮᱫ ᱮ ᱪᱤᱠᱟᱹᱭᱮᱫᱼᱟ᱾ ᱮ ᱥᱟᱸᱜᱟᱛ, ᱱᱚᱝᱠᱟᱢ ᱵᱩᱞ ᱟᱠᱟᱱᱟ? ᱵᱩᱞ? ᱟᱨ ᱱᱚᱣᱟ ᱫᱚ ᱛᱤᱱ ᱪᱮᱦᱨᱟᱢ ᱥᱟᱡᱟᱣ ᱟᱠᱟᱫᱼᱟ᱾ ᱟᱥᱤᱥᱴᱮᱱᱴ ᱢᱮᱱᱟᱜ ᱠᱚᱛᱤᱧᱟ᱾ ᱟᱥᱤᱥᱴᱮᱱᱴ᱾ ᱛᱷᱤᱨᱚᱜ ᱢᱮ, ᱛᱷᱤᱨᱚᱜ ᱢᱮ᱾ ᱟᱢ ᱠᱚᱫᱚ ᱵᱟᱢ ᱥᱟᱡᱟᱣ ᱠᱟᱜᱼᱟ᱾ ᱦᱮᱸ, ᱱᱩᱭ ᱵᱩᱞ ᱛᱮ ᱜᱤᱛᱤᱡ ᱟᱠᱟᱱᱟᱭ ᱜᱟᱹᱰᱤ ᱞᱟᱛᱟᱨ ᱨᱮ, ᱱᱩᱭ ᱫᱚ ᱛᱤᱱ ᱨᱮ ᱥᱟᱡᱟᱣ ᱠᱮᱜᱼᱟᱭ? ᱱᱩᱭ ᱫᱚ ᱵᱟᱭ ᱥᱟᱡᱟᱣ ᱠᱟᱜᱼᱟᱭ᱾ ᱥᱟᱡᱟᱣ ᱵᱟᱞᱟ ᱫᱚ ᱩᱱᱠᱩ ᱟᱡ ᱠᱷᱚᱡ ᱞᱟᱛᱟᱨ ᱠᱚ ᱦᱮᱱᱟᱜ ᱠᱚᱣᱟ᱾ ᱱᱩᱭ ᱫᱚᱦᱚ ᱠᱟᱜ ᱠᱚᱣᱟᱭ ᱛᱤᱱᱟᱹᱜ ᱜᱟᱱ ᱪᱚᱝ, ᱟᱨ ᱟᱡ ᱫᱚ ᱵᱩᱞ ᱠᱟᱛᱮ ᱥᱟᱱᱰᱟᱝ ᱠᱚᱜ ᱠᱟᱱᱟᱭ᱾ ᱱᱩᱭ ᱫᱚ ᱟᱞᱚᱢ ᱞᱟᱹᱭᱟ ᱥᱟᱡᱟᱣ ᱫᱚ᱾ ᱱᱩᱭ ᱫᱚ ᱵᱟᱭ ᱠᱟᱹᱢᱤ᱾ ᱫᱮᱡ ᱞᱮ, ᱫᱮᱡ ᱞᱮ, ᱪᱮᱛᱟᱱ, ᱫᱮᱡ ᱞᱮ᱾ ᱦᱮᱸ᱾ ᱜᱚᱝᱠᱮ, ᱦᱮᱸ᱾ ᱟᱫᱚ ᱯᱟᱱ ᱜᱟᱹᱰᱤ ᱚᱰᱚᱠ ᱵᱤᱱ, ᱥᱟᱛ ᱠᱩᱲᱤᱧ ᱮᱢᱟᱭᱟ᱾ ᱚᱠᱚᱭᱮᱢ ᱮᱢᱟᱭᱟ? ᱥᱟᱛ ᱠᱩᱲᱤᱧ ᱮᱢᱟᱭᱟ᱾ ᱚ, ᱥᱟᱸᱜᱟᱛ ᱠᱩᱲᱤ ᱧᱮᱞ ᱥᱚᱸᱜᱮ ᱜᱮ ᱯᱟᱱ ᱡᱚᱢ ᱥᱟᱱᱟᱭᱮᱫ ᱢᱮᱭᱟ᱾ ᱯᱟᱱ ᱡᱚᱢ ᱥᱟᱱᱟᱭᱮᱫ ᱢᱮᱭᱟ᱾ ᱠᱷᱟᱹᱞᱤ ᱥᱟᱸᱜᱟᱛ ᱠᱩᱲᱤ ᱧᱮᱞ ᱨᱮᱜᱮ ᱯᱟᱱ ᱡᱚᱢ ᱥᱟᱱᱟᱭᱮᱫ ᱢᱮᱭᱟ᱾ ᱟᱨ ᱩᱱᱤ ᱯᱟᱹᱪᱷᱞᱟᱹ ᱠᱟᱱᱟ ᱢᱤᱫᱴᱟᱝ᱾ ᱦᱳᱭ᱾ ᱯᱟᱱ ᱯᱷᱟᱱ ᱵᱟᱝᱟ᱾ ᱥᱟᱸᱜᱟᱛ, ᱟᱢ ᱵᱷᱤᱛᱤᱨ ᱥᱮᱱ ᱪᱟᱞᱟᱜ ᱢᱮ, ᱪᱮᱫ ᱠᱚ ᱠᱟᱹᱢᱤ ᱦᱮᱱᱟᱜᱼᱟ᱾ ᱱᱩᱭ ᱫᱚ ᱚᱱᱛᱮᱧ ᱤᱫᱤᱭᱮ ᱠᱟᱱᱟ, ᱱᱩᱭᱟᱜ ᱠᱟᱛᱷᱟᱧ ᱵᱩᱡᱷᱟᱹᱣᱮᱫᱼᱟ᱾ ᱦᱳᱭ, ᱤᱧ ᱦᱚᱸ ᱦᱟᱺᱰᱤ ᱵᱚᱰᱚᱡ ᱫᱚ ᱢᱩᱞᱤᱭᱟᱹ ᱠᱟᱫᱤᱧᱟ᱾ ᱢᱩᱞᱤᱭᱟᱹ ᱠᱟᱜ ᱢᱮᱭᱟ᱾ ᱫᱩ, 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 ᱦᱟᱺᱰᱤ ᱠᱟᱛᱷᱟ ᱤᱧ ᱢᱮᱱᱮᱫ᱾ ᱦᱮᱡ, ᱛᱷᱤᱨ, ᱛᱷᱤᱨ᱾ ᱦᱳᱭ, ᱴᱷᱤᱠ ᱫᱩ, ᱫᱩ, ᱜᱮᱭᱟ, ᱫᱩ᱾ ᱦᱮᱸ᱾ ᱮ, ᱟᱸᱡᱚᱢ ᱢᱮ᱾ ᱦᱮᱸ᱾ ᱢᱤᱫᱴᱮᱡ ᱡᱤᱱᱤᱥᱤᱧ ᱟᱹᱜᱩ ᱠᱮᱭᱟ, ᱵᱩᱡᱷᱟᱹᱣ᱾ ᱟᱢ ᱫᱤᱱ ᱥᱟᱨᱟ ᱯᱟᱱᱮᱢ ᱠᱚᱠᱚᱭ ᱠᱟᱱᱟ, ᱦᱮᱸ᱾ ᱚᱱᱟ ᱠᱷᱟᱹᱛᱤᱨ ᱯᱟᱱᱤᱧ ᱟᱹᱜᱩᱣᱟᱢᱟ᱾ ᱴᱷᱤᱠ, ᱴᱷᱤᱠ, ᱯᱟᱱ ᱵᱟᱠᱷᱟᱡ ᱠᱟᱹᱢᱤᱭᱟ᱾ ᱵᱟᱠᱷᱟᱡ ᱢᱟ ᱵᱟᱢ ᱠᱟᱹᱢᱤᱭᱟ᱾ ᱦᱮᱸ, ᱵᱟᱭ᱾ ᱫᱚᱠᱟᱱ ᱥᱮᱱᱤᱧ ᱥᱮᱱᱚᱜᱼᱟ, ᱚᱱᱟ ᱜᱟᱹᱰᱤ ᱠᱟᱹᱴᱷᱤ ᱡᱮ ᱦᱚᱞᱟᱧ ᱮᱢᱟᱜ ᱢᱮ ᱫᱚ᱾ ᱦᱮᱸ᱾ ᱫᱮ, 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 ᱚᱱᱟ ᱤᱢᱟᱹᱧ ᱢᱮ, ᱫᱮ, ᱫᱮ, ᱜᱟᱹᱰᱤ ᱠᱟᱹᱴᱷᱤᱧ ᱮᱢᱟᱢ ᱠᱟᱱᱟ᱾ ᱵᱟᱭᱤᱠ ᱠᱟᱹᱴᱷᱤ᱾ ᱫᱮ, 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 ᱫᱮ᱾ ᱦᱩᱭ! ᱱᱚᱣᱟ ᱜᱟᱹᱰᱤ ᱠᱟᱹᱴᱷᱤ ᱠᱟᱱᱟ, ᱱᱚᱣᱟ ᱢᱳᱵᱟᱭᱤᱞ ᱠᱟᱱᱟ᱾ ᱦᱮᱸ, ᱢᱳᱵᱟᱭᱤᱞ ᱠᱟᱱᱟ᱾ ᱵᱟᱭᱤᱠ ᱠᱟᱹᱴᱷᱤ, ᱵᱟᱭᱤᱠ ᱠᱟᱹᱴᱷᱤ᱾ ᱵᱟᱭᱤᱠ ᱠᱟᱹᱴᱷᱤ᱾ ᱵᱟᱭᱤᱠ ᱠᱟᱹᱴᱷᱤ ᱫᱚ ᱭᱟ ᱯᱚᱠᱮᱴ ᱨᱮᱫᱚ ᱵᱟᱹᱪᱩᱜᱼᱟ, ᱜᱟᱹᱰᱤ ᱴᱷᱮᱱ ᱢᱮᱱᱟᱜᱼᱟ᱾ ᱭᱟ ᱜᱟᱹᱰᱤ ᱴᱷᱮᱱ ᱢᱮᱱᱟᱜᱼᱟ, ᱱᱤᱛ ᱪᱮᱫ ᱦᱟᱛᱟᱣ ᱚᱠᱟᱨᱮᱢ ᱟᱫ ᱠᱮᱜᱼᱟ ᱢᱟᱥᱮ? ᱮᱭ ᱡᱮ ᱢᱚᱛᱞᱚᱵ ᱤᱧ ᱫᱚᱦᱚ ᱠᱟᱜ, ᱫᱚᱦᱚ ᱠᱟᱜ, ᱫᱚᱦᱚ ᱠᱟᱜ᱾ ᱫᱚᱦᱚ ᱠᱟᱜ ᱟᱢ ᱦᱟᱱᱮ ᱯᱟᱨᱮ ᱜᱟᱹᱰᱤ ᱞᱟᱛᱟᱨ ᱨᱮ ᱯᱟᱞᱮ᱾ ᱚᱸᱰᱮ ᱜᱮᱞᱟᱝ ᱪᱟᱞᱟᱜᱼᱟ᱾ No, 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 no. ᱮᱱᱟᱝ ᱢᱟ ᱱᱚᱰᱮ ᱜᱮᱧ ᱜᱩᱲᱫᱟᱹᱣ ᱞᱮᱱᱟ᱾ ᱭᱟ, ᱱᱚᱰᱮ ᱜᱮᱢ ᱜᱩᱲᱫᱟᱹᱣ ᱞᱮᱱᱟ, ᱜᱟᱹᱰᱤ ᱠᱟᱹᱴᱷᱤᱢ ᱚᱠᱟ ᱠᱮᱜᱼᱟ ᱧᱟᱢ ᱢᱮ᱾ ᱱᱚᱰᱮ ᱤᱧ ᱴᱷᱮᱡ ᱜᱮ ᱮᱢ ᱢᱮ᱾ ᱯᱟᱱᱛᱮ ᱢᱮ ᱞᱚᱜᱚᱱ᱾ ᱮ, ᱢᱮᱰᱟᱢ, ᱢᱮᱰᱟᱢ, ᱜᱟᱹᱰᱤ ᱠᱟᱹᱴᱷᱤ ᱠᱟᱹᱴᱤᱡ ᱞᱤᱧ ᱧᱟᱢ ᱠᱟᱜᱼᱟ, ᱵᱟᱭᱤᱠ ᱠᱟᱹᱴᱷᱤ ᱵᱩᱡᱷᱟᱹᱣ᱾ ᱧᱟᱢ ᱠᱮᱜᱼᱟ? ᱟᱫᱚ ᱚᱱᱟ ᱡᱟᱸᱜᱟ ᱞᱟᱛᱟᱨ ᱵᱤᱱ ᱩᱭᱩᱝᱮᱜᱼᱟ ᱵᱟ? ᱚ, ᱵᱟᱝᱟ, ᱧᱟᱢ ᱠᱮᱜᱼᱟ ᱞᱤᱧ᱾ ᱱᱚᱰᱮ ᱜᱩᱲᱫᱟᱹᱣ ᱞᱮᱱᱟᱭ ᱥᱮ ᱱᱩᱭ ᱵᱩᱞ ᱟᱛᱮ, ᱟᱫᱚ ᱚᱱᱟ ᱜᱮ ᱯᱟᱱᱛᱮ ᱞᱤᱧ ᱦᱮᱡ ᱞᱮᱱᱟ, ᱧᱟᱢ ᱠᱮᱜᱼᱟ, ᱧᱟᱢ ᱠᱮᱜᱼᱟ᱾ ᱦᱩᱭᱩᱜᱼᱟ, ᱪᱚᱞᱚ, ᱪᱚᱞᱚ᱾ ᱟᱪᱪᱷᱟ, ᱢᱮᱰᱟᱢ, ᱦᱟᱯᱮ, ᱦᱟᱯᱮ᱾ ᱢᱮᱰᱟᱢ, ᱢᱤᱫᱴᱟᱝ ᱨᱚᱯᱚᱲ ᱛᱟᱦᱮᱸ ᱠᱟᱱᱟ᱾ ᱪᱮᱫ ᱨᱚᱯᱚᱲ? ᱢᱮᱰᱟᱢ, ᱠᱟᱛᱷᱟ ᱫᱚ ᱪᱮᱫ ᱦᱚᱸ ᱵᱟᱝᱟ, ᱵᱩᱡᱷᱟᱹᱣ᱾ ᱟᱫᱚ ᱦᱚᱞᱟ ᱚᱱᱮ ᱵᱤᱱ ᱞᱟᱹᱭ ᱞᱮᱫ ᱫᱚ, ᱚᱱᱟ ᱠᱟᱛᱷᱟ ᱫᱚ ᱠᱷᱟᱹᱞᱤ ᱥᱮ ᱥᱟᱹᱨᱤ? ᱚᱠᱟ ᱠᱟᱛᱷᱟ? ᱚᱱᱮ ᱡᱮ ᱨᱟᱹᱜᱤ ᱛᱮᱵᱤᱱ ᱞᱟᱹᱭ ᱞᱮᱫ ᱫᱚ, 10,000 ᱴᱟᱠᱟ ᱵᱟᱯᱮ ᱧᱟᱢᱟ, ᱟᱨ ᱡᱩᱫᱤ ᱯᱮ ᱠᱚᱠᱚᱭ ᱠᱷᱟᱱ ᱯᱩᱞᱤᱥ ᱠᱮᱥ ᱦᱩᱭᱩᱜᱼᱟ, ᱟᱨ ᱥᱟᱡᱟᱣ ᱛᱮᱫᱚ ᱦᱩᱭ ᱟᱯᱮᱭᱟ, ᱟᱨ ᱦᱟᱺᱰᱤ ᱧᱩ ᱠᱟᱛᱮᱫ ᱯᱮ ᱛᱟᱦᱮᱱᱟ᱾ ᱚᱱᱟ ᱟᱸᱡᱚᱢ ᱵᱤᱱ, ᱦᱮᱸ᱾ ᱥᱟᱡᱟᱣ ᱢᱟ ᱯᱩᱨᱟᱹ ᱮᱠ ᱱᱚᱢᱵᱚᱨ ᱯᱮ ᱥᱟᱡᱟᱣ ᱟᱠᱟᱱᱟ᱾ ᱦᱮᱸ᱾ ᱚᱱᱟ ᱢᱟ ᱤᱧ ᱢᱮᱱᱮᱫᱼᱟ ᱥᱮ᱾ ᱦᱳᱭ, ᱭᱟ, ᱟᱢ ᱛᱤᱸᱜᱩ ᱠᱚᱜ ᱢᱮ ᱱᱚᱰᱮ᱾ ᱦᱮᱸ᱾ ᱠᱟᱹᱢᱤ ᱢᱟ ᱯᱩᱨᱟᱹ ᱮᱠ ᱱᱚᱢᱵᱚᱨ ᱦᱩᱭ ᱟᱠᱟᱱᱟ᱾ ᱟᱹᱰᱤ ᱵᱷᱟᱹᱜᱤ, ᱟᱹᱰᱤ ᱵᱷᱟᱹᱜᱤ ᱟᱹᱰᱤ ᱵᱷᱟᱹᱜᱤ ᱦᱩᱭ ᱟᱠᱟᱱᱟ᱾ ᱦᱮᱸ᱾ ᱟᱨ ᱚᱱᱟ ᱯᱩᱭᱥᱟᱹ ᱫᱚ ᱦᱟᱯᱮ ᱛᱟᱭᱚᱢ ᱛᱮᱵᱚᱱ ᱧᱮᱞᱟ᱾ ᱛᱟᱭᱚᱢ ᱛᱮ? ᱵᱟᱠᱷᱟᱱ ᱦᱳᱭ᱾ ᱜᱟᱯᱟ ᱠᱚᱥᱮᱫ? 1 ᱴᱟᱠᱟ ᱜᱟᱱ ᱵᱟᱝ? ᱦᱟᱯᱮ, ᱛᱷᱤᱨᱚᱜ ᱢᱮ᱾ ᱟᱪᱪᱷᱟ, ᱢᱮᱰᱟᱢ, ᱟᱹᱵᱤᱱ ᱢᱟ ᱦᱟᱸᱜ ᱚᱸᱰᱮ ᱠᱚ ᱡᱟᱶᱟᱭ ᱛᱟᱠᱚ ᱠᱚ ᱦᱤᱡᱩᱜᱼᱟ, ᱵᱟᱯᱞᱟ ᱠᱟᱛᱮᱫ ᱠᱚ ᱤᱫᱤ ᱵᱤᱱᱟ᱾ ᱟᱫᱚ ᱚᱠᱚᱭ ᱦᱟᱸᱜ ᱞᱤᱧ ᱠᱚᱭᱮᱭᱟ ᱯᱩᱭᱥᱟᱹ ᱫᱚ ᱢᱟᱥᱮ? ᱦᱳᱭ, ᱤᱧ ᱡᱩᱫᱤ ᱠᱚ ᱤᱫᱤᱭᱤᱧᱟ, ᱵᱟᱵᱟ ᱛᱟᱠᱚ ᱱᱟᱦᱟᱜ ᱤᱧ ᱞᱟᱹᱭ ᱟᱠᱚᱣᱟ, ᱩᱱᱠᱩ ᱨᱮᱦᱚᱸ ᱠᱚ ᱮᱢᱟ ᱯᱮᱭᱟ᱾ ᱦᱳᱭ, ᱵᱟᱠᱷᱟᱡ ᱫᱚ ᱟᱹᱞᱤᱧ ᱫᱚ ᱟᱹᱵᱤᱱ ᱞᱤᱧ ᱪᱤᱱᱦᱟᱹᱣ ᱠᱟᱜ ᱵᱤᱱ ᱛᱮ ᱴᱮᱱᱴ ᱞᱤᱧ ᱮᱢ ᱠᱟᱜᱼᱟ᱾ ᱡᱩᱫᱤ ᱵᱟᱵᱟ ᱛᱟᱠᱚ ᱥᱟᱞᱟᱜ ᱢᱟ ᱡᱟᱹᱥᱛᱤ ᱵᱟᱹᱞᱤᱧ ᱪᱤᱱᱦᱟᱹᱯᱟ ᱥᱮ, ᱞᱟᱹᱭ ᱟᱠᱚ ᱵᱤᱱ ᱦᱟᱸᱜ᱾ ᱦᱳᱭ, ᱞᱟᱹᱭ ᱟᱠᱚᱣᱟ ᱱᱟᱦᱟᱜ᱾ ᱛᱟᱦᱮᱸ ᱫᱚ ᱱᱤᱦᱟᱹᱛᱤ ᱢᱮᱱᱟᱜᱼᱟ᱾ ᱮᱢᱟ ᱢᱟᱠᱚ ᱦᱟᱸᱜ᱾ ᱟᱨ ᱪᱮᱫ ᱮᱢ ᱞᱟᱹᱭᱮᱫ ᱛᱟᱦᱮᱸᱫ? ᱚᱦᱚ, 5 ᱴᱟᱠᱟ ᱠᱚᱠᱚᱭ ᱠᱟᱱ ᱛᱟᱦᱮᱸᱫ, ᱯᱟᱱᱮ ᱡᱚᱢ᱾ 5 ᱴᱟᱠᱟ ᱤᱧ ᱫᱚ ᱚᱱᱟ ᱠᱚᱫᱚ ᱵᱟᱹᱧ ᱴᱚᱴᱠᱚ ᱟᱠᱟᱫᱼᱟ, ᱵᱩᱡᱷᱟᱹᱣ ᱠᱮᱜᱼᱟ ᱵᱤᱱ ᱥᱮ? ᱵᱟᱹᱱᱩᱜᱼᱟ ᱱᱚᱰᱮ᱾ ᱟᱵᱮᱱ, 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 ᱢᱟᱹᱞᱤᱠ ᱠᱚ, ᱟᱵᱮᱱ᱾ ᱦᱚᱸ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱢᱮᱰᱟᱢ, ᱟᱹᱵᱤᱱ ᱨᱟᱹᱥᱠᱟᱹ ᱛᱚ ᱴᱮᱱᱴ ᱠᱟᱹᱢᱤ ᱧᱮᱞ? ᱦᱳᱭ, ᱯᱩᱨᱟᱹ ᱨᱟᱹᱥᱠᱟᱹ, ᱯᱩᱨᱟᱹ ᱠᱩᱥᱤ ᱢᱮᱱᱟᱜᱼᱟ᱾ ᱮᱠ ᱱᱚᱢᱵᱚᱨ ᱠᱟᱹᱢᱤ ᱥᱮ᱾ ᱴᱮᱱᱴ ᱠᱟᱹᱢᱤ ᱠᱚᱲᱟ, ᱟᱹᱰᱤ ᱠᱚᱲᱟ ᱠᱚᱲᱟ ᱠᱟᱱ ᱛᱟᱞᱮᱭᱟ᱾ ᱮᱠ ᱱᱚᱢᱵᱚᱨ, ᱮᱠ ᱱᱚᱢᱵᱚᱨ᱾ ᱴᱷᱤᱠ ᱜᱮᱭᱟ ᱛᱚ, ᱢᱮᱰᱟᱢ᱾ ᱦᱳᱭ, ᱦᱳᱭ, ᱫᱩ, ᱫᱩ᱾ ᱟᱨ ᱢᱮᱰᱟᱢ, ᱵᱟᱯᱞᱟ ᱫᱟᱠᱟ ᱧᱟᱢᱚᱜᱼᱟ ᱥᱮ ᱵᱟᱝ? ᱚᱱᱟ ᱠᱚᱫᱚ ᱡᱚᱛᱚᱣᱟᱜ ᱧᱟᱢᱚᱜᱼᱟ ᱱᱤᱛᱚᱜ ᱫᱚ᱾ ᱧᱟᱢᱚᱜ ᱜᱮᱭᱟ, ᱦᱮᱸ? ᱦᱳᱭ, ᱱᱤᱛᱚᱜ ᱫᱚ ᱧᱟᱢᱚᱜᱼᱟ᱾ ᱡᱮ ᱵᱟᱯᱮ ᱞᱟᱜᱟ ᱞᱮᱭᱟ ᱛᱚ? ᱵᱟᱝᱟ, ᱱᱤᱛᱚᱜ ᱟᱫᱚ ᱟᱞᱮ ᱢᱟ ᱴᱮᱱᱴ ᱯᱟᱹᱴᱤ ᱠᱟᱱᱟᱞᱮ, ᱟᱫᱚ ᱯᱮ ᱞᱟᱜᱟ ᱞᱮᱭᱟ ᱯᱟᱞᱮ ᱵᱟᱥᱮ? ᱱᱤᱛᱚᱜ ᱫᱚ ᱵᱟᱞᱮ ᱞᱟᱜᱟ ᱯᱮᱭᱟ, ᱪᱮᱫᱟᱜ ᱥᱮ ᱱᱤᱛᱚᱜ ᱫᱚ ᱟᱹᱰᱤ ᱪᱚᱨᱚᱠ ᱱᱟᱯᱟᱭ ᱧᱮᱞᱚᱜ ᱠᱟᱱᱟ ᱟᱞᱮ ᱚᱲᱟᱜ ᱠᱚ, ᱵᱩᱡᱷᱟᱹᱣ ᱠᱮᱜᱼᱟ ᱯᱮ ᱥᱮ? ᱚᱱᱟ ᱵᱟᱠᱷᱨᱟ ᱛᱮ ᱤᱧ ᱟᱹᱰᱤ ᱠᱩᱥᱤᱧ ᱵᱩᱡᱷᱟᱹᱣᱟ᱾ ᱡᱚᱢ ᱦᱚᱪᱚ ᱟᱞᱮ ᱜᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ ᱛᱚ᱾ ᱦᱳᱭ ᱛᱚ, ᱢᱮᱰᱟᱢ᱾ ᱦᱳᱭ, ᱦᱳᱭ, ᱦᱳᱭ᱾ ᱴᱷᱤᱠ ᱜᱮᱭᱟ, ᱴᱷᱤᱠ ᱜᱮᱭᱟ᱾ ᱟᱨ ᱢᱮᱰᱟᱢ, ᱦᱟᱯᱮ, ᱟᱸᱡᱚᱢ᱾ ᱟᱨ ᱢᱮᱰᱟᱢ, ᱫᱚᱝ ᱮᱱᱮᱡ ᱫᱚᱯᱮ ᱮᱱᱮᱡ ᱦᱚᱪᱚ ᱟᱞᱮᱭᱟ ᱥᱮ ᱵᱟᱝ? ᱟᱯᱮᱭᱟᱜ ᱠᱩᱥᱤ, ᱮᱱᱮᱡ ᱠᱷᱟᱱ ᱯᱮ ᱮᱱᱮᱡ, ᱵᱟᱠᱷᱟᱱ ᱵᱟᱝ᱾ ᱟᱞᱮ ᱠᱩᱥᱤ ᱵᱟᱝ᱾ ᱦᱳᱭ, ᱛᱚᱵᱮ ᱞᱮ ᱮᱱᱮᱡ ᱧᱚᱜᱟ, ᱦᱮᱸ᱾ ᱦᱳᱭ, ᱦᱳᱭ᱾ ᱜᱟᱢᱪᱷᱟ ᱵᱷᱟᱜᱚ ᱟᱹᱵᱤᱱ᱾ ᱴᱷᱤᱠ ᱜᱮᱭᱟ᱾ ᱦᱳᱭ, ᱢᱮᱰᱟᱢ, ᱦᱮᱸ᱾ ᱦᱳᱭ, ᱦᱳᱭ, ᱫᱩ᱾